ᱥᱟᱱᱟᱢ ᱠᱚ ᱥᱟᱹᱜᱩᱱ ᱡᱚᱦᱟᱨ᱾ ᱱᱚᱣᱟ ᱯᱷᱮᱥᱵᱩᱠ ᱞᱟᱭᱤᱵᱷ ᱛᱟᱞᱟᱨᱮ ᱟᱯᱮ ᱠᱚ, ᱟᱵᱚ ᱥᱟᱱᱟᱢ ᱠᱚᱣᱟᱜ ᱥᱟᱹᱜᱩᱱ ᱫᱟᱨᱟᱢ᱾ ᱤᱧ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱡᱮᱞᱟ ᱪᱟᱱᱰᱤᱞ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱯᱷᱮᱥᱵᱩᱠ ᱞᱟᱭᱤᱵᱷ ᱨᱮ᱾ ᱟᱨ ᱢᱤᱫ ᱵᱟᱨ ᱜᱟᱞᱢᱟᱨᱟᱣ ᱜᱟᱞᱚᱪ ᱟᱵᱚ ᱠᱚ ᱛᱟᱞᱟᱨᱮ ᱥᱟᱢᱟᱝ ᱨᱮᱱᱟᱜ ᱤᱧᱟᱹᱜ ᱨᱤᱠᱟᱹ ᱢᱮᱱᱟᱜᱼᱟ᱾ ᱚᱱᱟ ᱟᱸᱥᱛᱮ, ᱚᱱᱟ ᱫᱤᱥᱟᱹᱛᱮ ᱫᱚᱦᱲᱟ ᱛᱮ ᱞᱟᱭᱤᱵᱷ ᱨᱮ ᱦᱤᱡᱩᱜ ᱤᱧ ᱨᱤᱠᱟᱹ ᱠᱮᱜᱼᱟ᱾ ᱟᱨ ᱱᱟᱥᱮ ᱫᱷᱟᱨᱟ ᱟᱯᱮ ᱠᱚ, ᱟᱵᱚ ᱠᱚ ᱥᱟᱶ ᱤᱧ ᱜᱟᱞᱢᱟᱨᱟᱣ ᱠᱷᱟᱱ, ᱯᱟᱞᱮᱱ ᱥᱟᱱᱟᱢ ᱠᱚᱯᱮ ᱱᱟᱯᱟᱭ ᱜᱮᱭᱟ᱾ ᱟᱨ ᱟᱹᱰᱤ ᱱᱟᱯᱟᱭ ᱜᱮ ᱢᱮᱱᱟᱜ ᱯᱮᱭᱟ ᱛᱟᱵᱚ᱾ ᱯᱷᱮᱥᱵᱩᱠ ᱞᱮᱠᱟᱛᱮ ᱟᱭᱢᱟ ᱦᱚᱲ ᱥᱟᱶ ᱵᱚ ᱡᱚᱲᱟᱜ ᱠᱟᱱᱟ᱾ ᱟᱫᱚ ᱡᱟᱦᱟᱸ ᱜᱟᱞᱢᱟᱨᱟᱣ ᱨᱮᱭᱟᱜ ᱴᱚᱯᱤᱠ ᱛᱮᱦᱮᱧ, ᱥᱟᱶᱛᱟ ᱞᱟᱹᱜᱤᱫ ᱢᱤᱫ ᱵᱟᱨ ᱠᱟᱛᱷᱟ, ᱡᱟᱦᱟᱸ ᱤᱧᱟᱹᱜ ᱦᱩᱫᱤᱥ ᱢᱮᱱᱟᱜᱼᱟ, ᱡᱟᱦᱟᱸ ᱵᱟᱰᱟᱭ ᱢᱮᱱᱟᱜᱼᱟ, ᱟᱨ ᱤᱧᱤᱧ ᱪᱮᱥᱴᱟᱭᱟ ᱡᱟᱦᱟᱸ ᱵᱟᱹᱧ ᱵᱟᱰᱟᱭᱟ ᱚᱱᱟ ᱠᱚ ᱵᱟᱰᱟᱭ ᱨᱮᱭᱟᱜ ᱤᱧ ᱨᱤᱠᱟᱹᱭᱟ ᱟᱯᱮ ᱠᱚ, ᱟᱵᱚ ᱠᱚ ᱛᱟᱞᱟ ᱠᱷᱚᱱ ᱜᱮ᱾ ᱪᱮᱫᱟᱜ ᱛᱮ ᱡᱟᱦᱟᱸ ᱛᱤᱱᱟᱹᱜ ᱜᱮ ᱵᱟᱰᱟᱭ ᱵᱟᱝ ᱵᱟᱰᱟᱭ ᱟᱨ ᱵᱟᱝ ᱥᱮᱪᱮᱫ ᱵᱟᱝ ᱥᱮᱪᱮᱫ ᱠᱚᱫᱚ ᱠᱟᱹᱢᱤ ᱠᱟᱹᱢᱤ ᱛᱮ ᱟᱭᱢᱟ ᱡᱤᱱᱤᱥ ᱵᱟᱰᱟᱭᱚᱜᱼᱟ, ᱠᱟᱹᱢᱤ ᱠᱟᱹᱢᱤ ᱛᱮ ᱥᱮᱪᱮᱫ ᱦᱤᱡᱩᱜᱼᱟ᱾ ᱟᱨ ᱵᱩᱜᱤᱭᱟᱜ ᱠᱟᱹᱢᱤ ᱤᱫᱤ ᱞᱮᱠᱷᱟᱱ ᱫᱤᱞ ᱫᱟᱲᱮ ᱦᱚᱸ ᱟᱹᱰᱤ ᱱᱟᱯᱟᱭ ᱛᱮᱜᱮ ᱦᱟᱨᱟ ᱵᱩᱨᱩᱜᱼᱟ᱾ ᱟᱨ ᱚᱱᱟ ᱫᱤᱞ ᱫᱟᱲᱮ ᱠᱷᱟᱹᱛᱤᱨ ᱛᱮ ᱚᱱᱮ ᱠᱟᱛᱷᱟ ᱢᱮᱱᱟᱜ ᱞᱮᱠᱟ, ᱦᱟᱯᱲᱟᱢ ᱠᱚᱠᱚ ᱞᱟᱹᱭ ᱟᱹᱜᱩ ᱟᱠᱟᱫᱼᱟ, ᱚᱱᱟ ᱠᱟᱛᱷᱟ ᱠᱚ ᱩᱭᱦᱟᱹᱨ ᱞᱮᱠᱷᱟᱱ ᱩᱭᱦᱟᱹᱨ ᱦᱤᱡᱩᱜᱼᱟ, ᱫᱤᱞ ᱠᱟᱛᱮ ᱛᱟᱦᱮᱱ ᱢᱮ, ᱥᱚᱛ ᱨᱮᱭᱟᱜ ᱠᱟᱹᱢᱤ ᱢᱮ᱾ ᱫᱤᱞ ᱠᱟᱛᱮ ᱛᱟᱦᱮᱱ ᱢᱮ, ᱥᱚᱛ ᱨᱮᱭᱟᱜ ᱠᱟᱹᱢᱤ ᱢᱮ᱾ ᱵᱟᱝ ᱥᱤᱸᱜᱟᱹᱲ ᱦᱤᱥᱠᱟᱹ ᱦᱩᱞᱟᱹᱝ ᱪᱮᱫ ᱛᱮᱦᱚᱸ ᱵᱟᱭ ᱥᱮᱴᱮᱡ ᱠᱮᱢ᱾ ᱢᱚᱱᱮ ᱜᱮᱢ ᱯᱚᱫᱜᱟᱭ ᱠᱷᱟᱱ, ᱡᱤᱣᱤ ᱜᱮᱢ ᱞᱤᱪᱟᱹᱲ ᱠᱷᱟᱱ, ᱵᱟᱝ ᱥᱤᱸᱜᱟᱹᱲ ᱦᱤᱥᱠᱟᱹ ᱦᱩᱞᱟᱹᱝ ᱡᱟᱣᱜᱮ ᱴᱚᱜ ᱧᱟᱢ ᱟᱢ ᱜᱮ᱾ ᱟᱫᱚ ᱚᱱᱠᱟ ᱜᱮ ᱟᱢ ᱡᱩᱫᱤ ᱥᱟᱹᱨᱤᱭᱟᱜ ᱮᱢ ᱠᱟᱹᱢᱤ ᱠᱟᱱᱟ, ᱥᱚᱛ ᱨᱮᱭᱟᱜ ᱮᱢ ᱠᱟᱹᱢᱤ ᱠᱟᱱᱟ, ᱮᱱᱠᱷᱟᱱ ᱫᱚ ᱫᱤᱞ ᱠᱟᱛᱮ ᱛᱟᱦᱮᱱ ᱢᱮ᱾ ᱫᱤᱞ ᱠᱟᱛᱮᱢ ᱛᱟᱦᱮᱱᱟ, ᱥᱚᱛ ᱨᱮᱭᱟᱜ ᱮᱢ ᱠᱟᱹᱢᱤᱭᱟ᱾ ᱵᱟᱝ ᱥᱤᱸᱜᱟᱹᱲ ᱦᱤᱥᱠᱟᱹ ᱦᱩᱞᱟᱹᱝ ᱪᱮᱫ ᱛᱮᱦᱚᱸ ᱵᱟᱭ ᱰᱷᱤᱞᱟᱹᱣ ᱫᱟᱲᱮᱭᱟᱢᱟ, ᱪᱮᱫ ᱛᱮᱦᱚᱸ ᱵᱟᱭ ᱥᱮᱴᱮᱡ ᱫᱟᱲᱮᱭᱟᱢᱟ᱾ ᱢᱮᱱᱠᱷᱟᱱ ᱢᱚᱱᱮ ᱜᱮᱢ ᱯᱚᱫᱜᱟᱭ ᱠᱷᱟᱱ, ᱡᱤᱣᱤ ᱜᱮᱢ ᱞᱤᱪᱟᱹᱲ ᱠᱷᱟᱱ, ᱵᱟᱝ ᱥᱤᱸᱜᱟᱹᱲ ᱦᱤᱥᱠᱟᱹ ᱦᱩᱞᱟᱹᱝ ᱡᱟᱣᱜᱮ ᱴᱚᱜ ᱧᱟᱢᱟᱢ ᱜᱮ᱾ ᱟᱫᱚ ᱡᱟᱠ, ᱟᱹᱰᱤ ᱱᱟᱯᱟᱭ, ᱥᱟᱱᱟᱢ ᱠᱚ ᱢᱮᱱᱟᱜ ᱵᱚᱱᱟ, ᱫᱚᱦᱲᱟ ᱤᱧᱤᱧ ᱠᱩᱞᱤᱭᱮᱫ ᱵᱚᱱᱟ, ᱥᱟᱱᱟᱢ ᱠᱚ ᱯᱟᱞᱮ ᱟᱹᱰᱤ ᱱᱟᱯᱟᱭ ᱜᱮ ᱢᱮᱱᱟᱜ ᱵᱚᱱᱟ᱾ ᱛᱚ ᱱᱤᱛ ᱡᱟᱦᱟᱸ ᱜᱟᱞᱢᱟᱨᱟᱣ ᱨᱮ ᱤᱧᱤᱧ ᱟᱥᱚᱜ ᱠᱟᱱᱟ, ᱱᱚᱣᱟ ᱜᱟᱞᱢᱟᱨᱟᱣ ᱛᱟᱞᱟᱛᱮ ᱱᱚᱜᱼᱚᱭ ᱫᱤᱥᱚᱢ ᱨᱮ ᱵᱚ ᱧᱮᱞ ᱠᱮᱜᱼᱟ, ᱡᱟᱦᱟᱸ ᱞᱮᱠᱟ ᱜᱮ ᱢᱟᱜᱽ ᱵᱚᱸᱜᱟ ᱥᱮᱴᱮᱨᱮᱱᱟ, ᱟᱭᱢᱟ ᱦᱚᱲ ᱢᱟᱜᱽ ᱵᱚᱸᱜᱟ ᱱᱟᱣᱟ ᱥᱮᱨᱢᱟ ᱨᱮᱭᱟᱜ ᱥᱟᱱᱟᱢ ᱥᱟᱨᱦᱟᱣᱱᱟ ᱠᱚ ᱪᱟᱞᱟᱫ ᱠᱚᱣᱟ᱾ ᱟᱨ ᱟᱵᱚ ᱠᱚᱦᱚᱸ ᱟᱹᱰᱤ ᱱᱟᱯᱟᱭ ᱜᱮ ᱡᱚᱛᱚ ᱦᱚᱲ ᱜᱮ ᱥᱟᱨᱦᱟᱣᱱᱟ ᱟᱛᱮᱫ ᱥᱟᱶᱛᱟ ᱛᱟᱞᱟᱨᱮ, ᱟᱹᱛᱩ ᱚᱲᱟᱜ ᱠᱚᱨᱮ ᱟᱨ ᱵᱟᱝ ᱫᱤᱥᱚᱢ ᱨᱮ ᱟᱹᱰᱤ ᱱᱟᱯᱟᱭ ᱜᱮ ᱢᱤᱫᱴᱟᱝ FB ᱛᱟᱞᱟ ᱛᱮᱦᱚᱸ ᱪᱚᱞᱚ ᱦᱚᱲ ᱠᱚ ᱩᱭᱦᱟᱹᱨ ᱠᱮᱜᱼᱟ ᱡᱮ ᱵᱟᱝᱟ, ᱚᱱᱞᱤ ᱤᱝᱞᱤᱥ ᱠᱚᱣᱟᱜ, ᱤᱝᱨᱮᱡᱽ ᱠᱚᱣᱟᱜ ᱦᱮᱯᱤ ᱱᱤᱭᱩ ᱤᱭᱟᱨ ᱫᱚ ᱪᱮᱫᱟᱜ? ᱟᱵᱚᱣᱟᱜ ᱦᱚᱸ ᱢᱮᱱᱟᱜᱼᱟ, ᱡᱟᱦᱟᱸ ᱫᱚ ᱱᱟᱣᱟ ᱥᱮᱨᱢᱟ ᱨᱮᱱᱟᱜ ᱟᱹᱰᱤᱜᱟᱱ ᱦᱚᱲ ᱠᱚ ᱣᱤᱥ ᱠᱮᱜᱼᱟ ᱟᱨ ᱟᱹᱰᱤ ᱩᱱᱠᱩᱧ ᱥᱟᱨᱦᱟᱣ ᱠᱚᱣᱟ᱾ ᱟᱨ ᱤᱱᱟᱹ ᱠᱟᱛᱮᱫ ᱢᱟᱜᱽ ᱵᱚᱸᱜᱟ ᱡᱟᱦᱟᱸ ᱞᱮᱠᱟ ᱜᱮ ᱱᱟᱣᱟ ᱥᱮᱨᱢᱟ ᱥᱮᱴᱮᱨᱮᱱᱟ, ᱛᱟᱭᱚᱢ ᱟᱯᱟᱱ ᱟᱹᱯᱤᱱ ᱦᱚᱲ ᱠᱚ ᱨᱤᱠᱟᱹ ᱠᱮᱜᱼᱟ ᱢᱟᱜᱽ ᱵᱚᱸᱜᱟ ᱨᱮ ᱥᱟᱱᱟᱢ ᱠᱚ ᱡᱮ ᱪᱚᱞᱚ ᱟᱵᱚ ᱦᱚᱸ ᱢᱤᱫᱴᱟᱝ ᱨᱟᱹᱥᱠᱟᱹ ᱨᱚᱢᱚᱡᱽ ᱟᱹᱛᱩ ᱚᱲᱟᱜ ᱠᱚᱨᱮ ᱚᱞ ᱠᱚᱦᱚᱸ ᱠᱚ ᱮᱦᱚᱵ ᱵᱟᱲᱟ ᱠᱮᱜᱼᱟ᱾ ᱟᱨ ᱱᱚᱝᱠᱟ ᱠᱟᱛᱮᱫ ᱟᱹᱰᱤ ᱱᱟᱯᱟᱭ ᱜᱮ ᱠᱟᱹᱢᱤ ᱠᱚ ᱜᱟᱱ ᱮᱱᱟ᱾ ᱟᱨ ᱱᱚᱜᱼᱚᱭ ᱵᱚᱱ ᱧᱮᱞ ᱠᱮᱜᱼᱟ, ᱟᱵᱚ ᱥᱮᱫᱟᱭ ᱥᱮᱨᱣᱟ ᱠᱷᱚᱱ ᱜᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱡᱟᱦᱟᱸ ᱞᱟᱹᱭ ᱟᱹᱜᱩ ᱟᱠᱟᱫ ᱦᱟᱯᱲᱟᱢ ᱠᱤᱱᱟᱜ ᱦᱚᱨ ᱰᱟᱦᱟᱨ ᱞᱮᱠᱟᱛᱮ, ᱡᱟᱦᱟᱸ ᱢᱟᱨᱟᱝ ᱵᱩᱨᱩ ᱩᱫᱩᱜ, ᱢᱟᱨᱟᱝ ᱵᱩᱨᱩᱣᱟᱜ ᱦᱚᱨ ᱰᱟᱦᱟᱨ ᱡᱟᱦᱟᱸ ᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱟᱵᱚ ᱠᱤᱱ ᱞᱟᱹᱭ ᱟᱠᱟᱫ ᱵᱚᱱ, ᱚᱱᱟ ᱦᱚᱨ ᱰᱟᱦᱟᱨ ᱞᱮᱠᱟᱛᱮ ᱟᱹᱛᱩ ᱯᱤᱪᱷᱤ ᱡᱚᱛᱚ ᱟᱹᱛᱩ ᱦᱚᱲ ᱜᱮ ᱢᱟᱜᱽ ᱠᱚ ᱵᱚᱸᱜᱟᱭᱮᱱᱟ᱾ ᱟᱨ ᱟᱵᱚ ᱵᱚ ᱵᱟᱰᱟᱭᱟ ᱢᱟᱜᱽ ᱵᱚᱸᱜᱟ ᱫᱚ ᱪᱟᱸᱫᱚ ᱢᱩᱞᱩᱜ ᱠᱟᱛᱮᱫ ᱢᱚᱬᱮ ᱢᱟᱦᱟ ᱨᱮᱵᱚ ᱵᱚᱸᱜᱟᱜᱼᱟ᱾ ᱟᱵᱚ ᱫᱚ ᱤᱝᱞᱤᱥ ᱠᱮᱞᱮᱱᱰᱟᱨ ᱥᱮ ᱵᱟᱝᱞᱟ ᱠᱮᱞᱮᱱᱰᱟᱨ ᱞᱮᱠᱟ ᱫᱚ ᱵᱟᱝᱜᱮ᱾ ᱟᱵᱚ ᱫᱚ ᱡᱟᱦᱟᱸ ᱛᱤᱱᱟᱹᱜ ᱜᱮ ᱟᱵᱚᱣᱟᱜ ᱯᱟᱨᱟᱵᱽ ᱯᱩᱱᱟᱹᱭ ᱵᱚᱸᱜᱟ ᱵᱩᱨᱩ ᱡᱟᱦᱟᱸ ᱜᱮ ᱢᱮᱱᱟᱜᱼᱟ, ᱚᱱᱟ ᱫᱚ ᱟᱵᱚᱣᱟᱜ ᱦᱟᱯᱲᱟᱢ ᱠᱚᱣᱟᱜ ᱥᱮᱨᱣᱟ ᱞᱮᱠᱟᱛᱮ ᱚᱱᱟ ᱫᱚ ᱪᱟᱸᱫᱚ ᱢᱩᱞᱩᱜ ᱠᱟᱛᱮᱫ ᱟᱨ ᱵᱟᱝ ᱪᱟᱸᱫᱚ ᱧᱮᱞ ᱠᱟᱛᱮᱫ ᱟᱵᱚᱣᱟᱜ ᱚᱱᱠᱟᱱᱟᱜ ᱠᱟᱹᱢᱤ ᱦᱚᱨᱟ ᱠᱚ ᱢᱮᱱᱟᱜᱼᱟ᱾ ᱡᱟᱦᱟᱸ ᱞᱮᱠᱟ ᱢᱮᱛᱟᱜ ᱢᱮ, ᱪᱟᱸᱫᱚ ᱢᱩᱞᱩᱜᱚᱜᱼᱟᱭ ᱡᱟᱦᱟᱸ ᱦᱤᱞᱳᱜ ᱡᱤᱭᱟᱹᱞ, ᱢᱟᱱᱮ ᱡᱤᱵᱽᱼᱡᱤᱭᱟᱹᱞᱤ ᱠᱚᱠᱚ ᱧᱮᱞᱮᱭᱟ, ᱮᱱᱠᱷᱟᱱ ᱫᱚ ᱡᱤᱭᱟᱹᱞ ᱟᱹᱢᱤ ᱢᱮᱱᱛᱮ ᱵᱚ ᱞᱮᱠᱷᱟᱭᱮᱜᱼᱟ᱾ ᱟᱨ ᱡᱟᱦᱟᱸ ᱦᱤᱞᱳᱜ ᱜᱮ ᱢᱟᱹᱱᱢᱤ ᱵᱚ ᱧᱮᱞᱮ ᱠᱟᱱᱟ, ᱮᱱᱠᱷᱟᱱ ᱫᱚ ᱢᱟᱹᱱ ᱟᱹᱢᱤ ᱢᱮᱱᱛᱮ ᱵᱚ ᱞᱮᱠᱷᱟᱭᱮᱜᱼᱟ᱾ ᱟᱨ ᱱᱚᱝᱠᱟ ᱠᱟᱛᱮᱫ ᱢᱟᱹᱱ ᱟᱹᱢᱤ, ᱵᱟᱨ ᱟᱹᱢᱤ, ᱯᱮ ᱟᱹᱢᱤ, ᱱᱚᱝᱠᱟ ᱠᱟᱛᱮᱫ ᱵᱚ ᱞᱮᱠᱷᱟ ᱤᱫᱤᱭᱮᱜᱼᱟ᱾ ᱟᱨ ᱢᱚᱬᱮ ᱢᱟᱦᱟ ᱨᱮ ᱟᱹᱰᱤᱜᱟᱱ ᱟᱵᱚᱣᱟᱜ ᱠᱟᱹᱢᱤ ᱦᱚᱨᱟ ᱢᱮᱱᱟᱜᱼᱟ᱾ ᱟᱨ ᱡᱟᱦᱟᱸ ᱫᱚ ᱡᱟᱦᱟᱸ ᱞᱮᱠᱟ ᱢᱟᱜᱽ ᱵᱚᱸᱜᱟ ᱢᱚᱬᱮ ᱢᱟᱦᱟ ᱨᱮᱵᱚ ᱵᱚᱸᱜᱟᱜᱼᱟ, ᱵᱟᱦᱟ ᱵᱚᱸᱜᱟ ᱯᱷᱟᱹᱜᱩᱱ ᱪᱟᱸᱫᱚ ᱨᱮᱭᱟᱜ ᱚᱱᱟ ᱦᱚᱸ ᱢᱚᱬᱮ ᱢᱟᱦᱟ ᱨᱮᱜᱮ ᱵᱚ ᱵᱚᱸᱜᱟᱜᱼᱟ᱾ ᱱᱚᱝᱠᱟ ᱠᱟᱛᱮ ᱟᱭᱢᱟ ᱵᱚᱸᱜᱟ ᱵᱩᱨᱩ ᱠᱚ ᱢᱮᱱᱟᱜᱼᱟ, ᱡᱟᱦᱟᱸ ᱫᱚ ᱢᱚᱬᱮ ᱢᱟᱦᱟ ᱨᱮᱵᱚ ᱵᱚᱸᱜᱟᱜᱼᱟ᱾ ᱤᱱᱟᱹ ᱠᱟᱛᱮ ᱟᱵᱚᱣᱟᱜ ᱟᱹᱰᱤᱜᱟᱱ ᱵᱚᱸᱜᱟ ᱢᱮᱱᱟᱜᱼᱟ, ᱡᱟᱦᱟᱸ ᱫᱚ ᱠᱩᱱᱟᱹᱢᱤ ᱨᱮᱵᱚ ᱵᱚᱸᱜᱟᱭᱟ᱾ ᱡᱟᱦᱟᱸ ᱞᱮᱠᱟ ᱢᱮᱱᱢᱮ, ᱥᱚᱦᱨᱟᱭ ᱦᱚᱸ ᱦᱟᱯᱲᱟᱢ ᱠᱚᱣᱟᱜ ᱟᱹᱱᱟᱹᱨᱤ ᱞᱮᱠᱟ ᱛᱮᱫᱚ ᱠᱩᱱᱟᱹᱢᱤ ᱠᱟᱱᱟ, ᱢᱮᱱᱠᱷᱟᱱ ᱫᱤᱠᱩ ᱠᱚᱣᱟᱜ ᱧᱮᱞᱛᱮ ᱱᱟᱦᱟᱜ ᱥᱚᱦᱨᱟᱭ ᱫᱚ ᱫᱟᱸᱥᱟᱭ ᱟᱢᱟᱥ ᱨᱮᱠᱚ ᱟᱹᱜᱩ ᱟᱠᱟᱫᱼᱟ᱾ ᱛᱚ ᱴᱷᱤᱠᱟ, ᱚᱱᱟ ᱥᱚᱢᱚᱭ ᱦᱤᱡᱩᱜ ᱨᱮ ᱚᱱᱟ ᱪᱮᱛᱟᱱ ᱛᱮ ᱴᱚᱯᱤᱠ ᱤᱧ ᱟᱵᱚ ᱠᱚ ᱛᱟᱞᱟ ᱨᱮ ᱜᱟᱞᱢᱟᱨᱟᱣ ᱨᱮᱭᱟᱜ ᱤᱧ ᱨᱤᱠᱟᱹᱭ ᱜᱮᱭᱟ᱾ ᱟᱫᱚ ᱱᱤᱛ ᱡᱟᱦᱟᱸ ᱜᱟᱞᱢᱟᱨᱟᱣ ᱤᱧ ᱢᱚᱱᱮᱜ ᱠᱟᱱᱟ, ᱟᱹᱰᱤᱜᱟᱱ ᱱᱤᱛᱚᱝ ᱟᱵᱚ ᱵᱚᱱ ᱧᱮᱞᱮᱜᱼᱟ ᱡᱮ ᱟᱵᱚ ᱟᱹᱫᱤᱵᱟᱹᱥᱤ ᱠᱚ ᱟᱨ ᱵᱟᱹᱲᱛᱤ ᱠᱟᱛᱮ ᱟᱵᱚ ᱥᱟᱱᱛᱟᱲ ᱠᱟᱱᱟ ᱵᱚ, ᱤᱧ ᱥᱟᱱᱛᱟᱲ ᱠᱟᱹᱱᱟᱹᱧ, ᱚᱱᱟ ᱠᱷᱟᱹᱛᱤᱨ ᱛᱮ ᱥᱟᱱᱛᱟᱲ ᱠᱚᱣᱟᱜ ᱠᱟᱛᱷᱟ ᱟᱹᱰᱤ ᱵᱟᱹᱲᱛᱤ ᱢᱮᱱ ᱥᱟᱱᱟᱧᱟ᱾ ᱡᱮ ᱱᱤᱛᱚᱝ ᱟᱵᱚ ᱵᱚ ᱧᱮᱞᱮᱜᱼᱟ ᱥᱟᱱᱛᱟᱲ ᱠᱚ ᱡᱩᱫᱤ ᱱᱤᱛᱚᱝ ᱵᱟᱵᱚ ᱮᱵᱷᱮᱱᱚᱜ ᱠᱟᱱᱟ, ᱡᱟᱦᱟᱸ ᱱᱤᱛᱚᱝ ᱚᱠᱛᱚ ᱢᱮᱱᱟᱜᱼᱟ, ᱡᱟᱦᱟᱸ ᱱᱤᱛᱚᱝ ᱢᱤᱫᱴᱟᱝ ᱥᱚᱢᱚᱭ ᱢᱮᱱᱟᱜᱼᱟ, ᱱᱚᱣᱟ ᱚᱠᱛᱚ, ᱱᱚᱣᱟ ᱥᱚᱢᱚᱭ ᱱᱚᱝᱠᱟᱱ ᱥᱚᱢᱚᱭ ᱠᱟᱱᱟ ᱟᱵᱚ ᱮᱵᱷᱮᱱᱚᱜ ᱨᱮᱭᱟᱜ, ᱟᱵᱚ ᱜᱮᱭᱟᱱᱚᱜ ᱨᱮᱭᱟᱜ, ᱟᱵᱚ ᱩᱪᱤᱛᱚᱜ ᱨᱮᱭᱟᱜ᱾ ᱥᱮᱫᱟᱭ ᱞᱮᱠᱟ ᱱᱤᱛᱟᱜ ᱞᱟᱹᱲᱦᱟᱹᱭ ᱛᱟᱯᱟᱢ ᱫᱚ ᱵᱟᱹᱱᱩᱜᱼᱟ᱾ ᱥᱮᱫᱟᱭ ᱫᱚ ᱟᱜᱼᱥᱟᱨ, ᱩᱜᱽᱞᱤ, ᱠᱟᱹᱯᱤ, ᱛᱟᱨᱣᱟᱲᱮ, ᱱᱤᱭᱟᱹ ᱠᱚᱛᱮ ᱠᱚ ᱞᱟᱹᱲᱦᱟᱹᱭ ᱠᱟᱱ ᱛᱟᱦᱮᱸᱫ᱾ ᱢᱮᱱᱠᱷᱟᱱ ᱱᱤᱛᱚᱝᱟᱜ ᱞᱟᱹᱲᱦᱟᱹᱭ ᱫᱚ ᱠᱟᱱᱟ ᱦᱟᱛᱟᱝ, ᱱᱤᱛᱚᱝᱟᱜ ᱞᱟᱹᱲᱦᱟᱹᱭ ᱫᱚ ᱠᱟᱱᱟ ᱱᱚᱞᱮᱡᱽ, ᱱᱤᱛᱚᱝᱟᱜ ᱞᱟᱹᱲᱦᱟᱹᱭ ᱫᱚ ᱠᱟᱱᱟ ᱟᱢ ᱢᱤᱫᱴᱟᱝ ᱥᱟᱶᱛᱟ ᱛᱟᱞᱟᱨᱮ ᱪᱮᱫ ᱞᱮᱠᱟ ᱠᱟᱛᱮ ᱟᱢ ᱟᱢ ᱛᱮᱫ ᱨᱚᱯᱷᱟ ᱠᱟᱛᱮᱫ ᱟᱢᱟᱜ ᱥᱟᱶᱛᱟᱢ ᱫᱩᱜ ᱫᱚᱦᱚ ᱫᱟᱲᱮᱭᱟᱜᱼᱟ, ᱱᱚᱝᱠᱟᱱᱟᱜ ᱞᱟᱹᱲᱦᱟᱹᱭ ᱠᱟᱱᱟ᱾ ᱟᱫᱚ ᱥᱮᱫᱟᱭ ᱠᱷᱚᱱ ᱜᱮ ᱧᱮᱞ ᱟᱹᱜᱩᱭᱮᱱᱟ ᱡᱮ ᱟᱵᱚ ᱟᱹᱫᱤᱵᱟᱹᱥᱤ ᱠᱚ ᱥᱮ ᱟᱵᱚ ᱠᱚ ᱨᱮᱡ ᱞᱟᱹᱜᱤᱫ ᱚᱛ ᱦᱟᱥᱟ, ᱡᱟᱭᱜᱟ, ᱱᱚᱣᱟ ᱠᱚ ᱨᱮᱡ ᱞᱟᱹᱜᱤᱫ ᱛᱮ ᱫᱤᱠᱩ ᱠᱚ ᱟᱹᱰᱤ ᱠᱚ ᱨᱤᱠᱟᱹ ᱞᱮᱜᱼᱟ᱾ ᱚᱱᱟ ᱠᱷᱟᱹᱛᱤᱨ ᱛᱮᱜᱮ first freedom fighter of India ᱵᱟᱵᱟ ᱛᱤᱞᱠᱟᱹ ᱢᱟᱹᱡᱷᱤᱭᱟᱜ ᱧᱩᱛᱩᱢ ᱦᱤᱡᱩᱜᱼᱟ᱾ ᱤᱱᱟᱹ ᱠᱟᱛᱮᱫ ᱥᱤᱫᱷᱩ ᱠᱟᱹᱱᱦᱩ ᱛᱟᱹᱠᱤᱱᱟᱜ ᱧᱩᱛᱩᱢ ᱦᱤᱡᱩᱜ ᱠᱟᱱᱟ, ᱵᱤᱨᱥᱟ ᱢᱩᱱᱰᱟ, ᱟᱨᱦᱚᱸ ᱱᱩᱠᱩ ᱠᱚ ᱦᱤᱡᱩᱜ ᱠᱟᱱᱟ, ᱡᱚᱭᱯᱟᱞ ᱥᱤᱝ ᱢᱩᱱᱰᱟ ᱠᱚ ᱢᱮᱱᱟᱜ ᱠᱚᱣᱟ, ᱜᱩᱨᱩ ᱜᱚᱢᱠᱮ ᱠᱚ ᱢᱮᱱᱟᱜ ᱠᱚᱣᱟ᱾ ᱮᱱᱠᱷᱟᱱ ᱱᱚᱝᱠᱟᱱᱟᱜ ᱠᱟᱛᱷᱟ ᱠᱟᱱᱟ᱾ ᱛᱚ ᱱᱩᱱᱟᱹᱜ ᱜᱟᱱ ᱠᱟᱹᱢᱤ ᱦᱟᱯᱲᱟᱢ ᱠᱚ ᱨᱚᱯᱷᱟ ᱠᱟᱛᱮᱫ ᱠᱚ ᱟᱹᱜᱩ ᱟᱠᱟᱫᱼᱟ, ᱦᱟᱯᱲᱟᱢ ᱠᱚ ᱢᱤᱫᱴᱟᱝ ᱨᱚᱯᱷᱟ ᱠᱟᱛᱮᱫ ᱠᱚ ᱟᱹᱜᱩ ᱟᱠᱟᱫᱼᱟ᱾ ᱢᱮᱱᱠᱷᱟᱱ ᱱᱚᱣᱟ ᱨᱚᱯᱷᱟ ᱦᱮᱡ ᱟᱠᱟᱱ ᱠᱟᱹᱢᱤ ᱠᱚ ᱱᱤᱛᱚᱝ ᱟᱵᱚ ᱪᱮᱫ ᱞᱮᱠᱟᱨᱮ ᱢᱟᱲᱟᱝ ᱥᱮᱫ ᱵᱚ ᱨᱚᱯᱷᱟ ᱤᱫᱤᱭᱟ ᱟᱨ ᱪᱮᱫ ᱞᱮᱠᱟ ᱢᱟᱲᱟᱝ ᱥᱮᱫ ᱱᱤᱨᱚᱲ ᱱᱟᱯᱟᱭ ᱛᱮᱵᱚ ᱫᱚᱦᱚ ᱤᱫᱤᱭᱟ, ᱱᱚᱣᱟ ᱟᱵᱚ ᱥᱟᱱᱟᱢ ᱠᱚ ᱩᱭᱦᱟᱹᱨ ᱟᱹᱰᱤ ᱜᱮ ᱱᱤᱦᱟᱹᱛ ᱞᱟᱹᱠᱛᱤ ᱠᱟᱱᱟ᱾ ᱢᱮᱱᱠᱷᱟᱱ ᱱᱚᱰᱮ ᱧᱮᱞ ᱧᱟᱢᱚᱜᱼᱟ, ᱫᱤᱥᱚᱢ ᱨᱮ ᱟᱭᱢᱟ ᱦᱚᱲ ᱠᱚ ᱱᱚᱣᱟ ᱠᱚ ᱫᱤᱱ ᱫᱤᱱ ᱛᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱢᱤᱫᱴᱟᱝ ᱤᱢᱯᱚᱨᱴᱮᱱᱴ ᱢᱚᱱᱮ ᱫᱚᱨᱠᱟᱨ, ᱚᱱᱟ ᱤᱢᱯᱚᱨᱴᱮᱱᱴ ᱵᱟᱝ ᱠᱚ ᱢᱚᱱᱮᱭᱮᱜᱼᱟ᱾ ᱱᱤᱛᱚᱝ ᱟᱹᱰᱤ ᱵᱟᱹᱲᱛᱤ ᱧᱮᱞ ᱦᱩᱭᱱᱟ ᱡᱮ ᱱᱚᱣᱟ ᱢᱟᱜᱽ ᱵᱚᱸᱜᱟ ᱨᱮ ᱡᱟᱦᱟᱸ ᱢᱤᱫᱴᱟᱝ ᱫᱤᱠᱩ ᱠᱚᱣᱟᱜ ᱞᱮᱠᱷᱟ ᱞᱮᱠᱟᱛᱮ ᱵᱚᱥᱚᱱᱛ ᱯᱚᱧᱪᱚᱢᱤ ᱢᱮᱱᱛᱮ ᱠᱚ ᱟᱹᱜᱩ ᱠᱮᱜᱼᱟ᱾ ᱟᱨ ᱵᱚᱥᱚᱱᱛ ᱯᱚᱧᱪᱚᱢᱤ ᱨᱮᱫᱚ ᱯᱟᱞᱮᱱ ᱦᱤᱱᱫᱤ ᱥᱠᱩᱞ ᱠᱚᱨᱮ ᱵᱚ ᱯᱟᱲᱦᱟᱣ ᱟᱠᱟᱱ ᱠᱷᱟᱱ ᱵᱚ ᱵᱟᱰᱟᱭᱟ ᱡᱮ ᱥᱚᱨᱚᱥᱚᱛᱤ ᱯᱩᱡᱟᱹ ᱨᱮᱱᱟᱜ ᱯᱩᱨᱟᱹ ᱦᱤᱥᱴᱨᱤ ᱠᱚᱠᱚ ᱞᱟᱹᱭ ᱵᱟᱲᱟᱭ ᱛᱟᱦᱮᱸᱫ᱾ ᱩᱱᱠᱩᱣᱟᱜ ᱦᱤᱥᱴᱨᱤ ᱢᱟ ᱤᱱᱠᱚᱢᱯᱞᱤᱴ ᱜᱮᱭᱟ, ᱵᱟᱱᱟᱣᱴᱤ ᱠᱟᱱᱟ, ᱟᱵᱚ ᱡᱚᱛᱚ ᱵᱚ ᱵᱟᱰᱟᱭ ᱜᱮᱭᱟ᱾ ᱢᱮᱱᱠᱷᱟᱱ ᱮᱱᱛᱮ ᱨᱮᱦᱚᱸ ᱟᱵᱚ ᱥᱟᱱᱛᱟᱲ ᱦᱚᱲᱟᱜ ᱜᱮ ᱡᱩᱫᱤ ᱤᱧᱤᱧ ᱠᱟᱛᱷᱟᱭᱟ, ᱮᱱᱠᱷᱟᱱ ᱯᱟᱞᱮᱱ ᱡᱟᱦᱟᱸ ᱛᱤᱱᱟᱹᱜ ᱡᱩᱣᱟᱹᱱ ᱠᱚ, ᱚᱱᱟᱨᱮ ᱯᱟᱞᱮ ᱟᱫᱷᱟ ᱠᱷᱚᱱ ᱵᱟᱹᱲᱛᱤ ᱡᱩᱣᱟᱹᱱ ᱠᱚᱲᱟ ᱠᱚ, ᱠᱩᱲᱤ ᱜᱤᱫᱽᱨᱟᱹ ᱠᱚ ᱡᱚᱴᱟᱣ ᱢᱤᱫ ᱠᱟᱛᱮᱫ, ᱦᱩᱰᱤᱧ ᱦᱩᱰᱤᱧ ᱜᱟᱶᱛᱟ ᱠᱚ, ᱦᱩᱰᱤᱧ ᱦᱩᱰᱤᱧ ᱠᱩᱢᱩᱴ ᱠᱚ ᱵᱮᱱᱟᱣ ᱠᱟᱛᱮᱫ ᱥᱚᱨᱚᱥᱚᱛᱤ ᱯᱩᱡᱟᱹ ᱨᱮ ᱩᱱᱠᱩ ᱠᱚ ᱯᱟᱨᱴᱤᱥᱤᱯᱮᱴ ᱠᱮᱜᱼᱟ ᱟᱨ ᱥᱚᱨᱚᱥᱚᱛᱤ ᱯᱩᱡᱟᱹ ᱦᱚᱸᱠᱚ ᱚᱨᱜᱟᱱᱟᱭᱤᱡᱽ ᱠᱮᱜᱼᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱟᱭᱢᱟ ᱦᱚᱲ ᱟᱭᱢᱟ ᱞᱮᱠᱟ ᱠᱚ ᱨᱚᱲᱟ, ᱢᱮᱱᱠᱷᱟᱱ ᱱᱚᱰᱮ ᱱᱚᱣᱟ ᱠᱟᱱᱟ ᱡᱮ ᱱᱤᱛᱚᱝ ᱟᱢ ᱫᱚ ᱟᱢᱟᱜ ᱫᱚ ᱵᱟᱢ ᱨᱚᱯᱷᱟ ᱫᱟᱲᱮᱭᱟᱜ ᱠᱟᱱᱟ, ᱟᱢᱟᱜ ᱫᱚ ᱵᱟᱢ ᱥᱟᱢᱴᱟᱣ ᱫᱟᱲᱮᱭᱟᱜ ᱠᱟᱱᱟ, ᱟᱢᱟᱜ ᱫᱚ ᱵᱟᱢ ᱪᱮᱫ ᱫᱟᱲᱮᱭᱟᱜ ᱠᱟᱱᱟ, ᱢᱮᱱᱠᱷᱟᱱ ᱟᱢ ᱦᱚᱲᱟᱜ ᱨᱮ ᱟᱢᱮᱢ ᱪᱷᱩᱴᱟᱹᱣ ᱟᱠᱟᱱᱟ᱾ ᱟᱨ ᱡᱩᱫᱤᱢ ᱧᱮᱞ ᱠᱷᱟᱱ ᱫᱚ ᱚᱱᱟ ᱞᱟᱹᱜᱤᱫ ᱜᱮ ᱟᱢᱮᱢ ᱪᱷᱩᱴᱟᱹᱣ ᱟᱠᱟᱱᱟ ᱡᱮ ᱩᱱᱤ ᱫᱚ ᱢᱤᱫᱴᱟᱝ ᱡᱮ ᱱᱟᱦᱟᱜ ᱟᱢ ᱵᱮᱥ ᱨᱮ ᱩᱫᱩᱜ ᱟᱢ ᱢᱟ, ᱥᱮ ᱟᱢ ᱢᱤᱫᱴᱟᱝ ᱥᱚᱨᱚᱥᱚᱛᱤᱢ ᱵᱚᱸᱜᱟᱭᱮᱫ ᱠᱷᱟᱱ ᱟᱹᱰᱤ ᱱᱟᱯᱟᱭ ᱱᱟᱦᱟᱜ ᱮᱢ ᱛᱟᱦᱮᱱ ᱠᱟᱱᱟ ᱥᱮ ᱪᱮᱫ, ᱚᱱᱠᱟ ᱫᱚ ᱵᱟᱝᱟ᱾ ᱱᱚᱣᱟ ᱧᱮᱞ ᱧᱟᱢ ᱮᱱᱟ ᱥᱤᱨᱯ ᱟᱨ ᱥᱤᱨᱯ, ᱚᱱᱟ ᱫᱚ ᱤᱱᱡᱚᱭ ᱨᱮᱠᱚ ᱵᱚᱫᱚᱞ ᱠᱮᱜᱼᱟ᱾ ᱪᱮᱫ ᱞᱮᱠᱟ? ᱚᱱᱟ ᱱᱟᱝᱥᱟᱛᱮ ᱦᱟᱺᱰᱤ ᱠᱚᱠᱚ ᱧᱩ ᱠᱮᱜᱼᱟ, ᱚᱱᱟ ᱱᱟᱝᱥᱟᱛᱮ ᱯᱟᱹᱨᱣᱟᱹ ᱠᱚ ᱧᱩ ᱠᱮᱜᱼᱟ, ᱚᱱᱟ ᱱᱟᱝᱥᱟᱛᱮ ᱮᱱᱮᱡ ᱠᱮᱜᱼᱟ ᱠᱚ, ᱚᱱᱟ ᱱᱟᱝᱥᱟᱛᱮ ᱰᱤᱡᱮ ᱵᱚᱠᱥ ᱠᱚᱠᱚ ᱥᱟᱰᱮ ᱦᱚᱪᱚ ᱠᱮᱜᱼᱟ᱾ ᱱᱤᱱᱟᱹᱜ ᱨᱮᱜᱮ ᱚᱱᱟ ᱫᱚ ᱥᱤᱢᱤᱛ ᱮᱱᱟ᱾ ᱚᱱᱟ ᱞᱟᱹᱜᱤᱫ ᱛᱮ ᱟᱵᱚᱨᱮᱱ ᱦᱚᱲ ᱦᱚᱸ ᱟᱹᱰᱤ ᱜᱟᱱᱤᱧ ᱧᱮᱞ ᱠᱮᱫ ᱠᱚᱣᱟ ᱡᱮ ᱨᱳᱰ ᱨᱮᱠᱚ ᱪᱟᱸᱫᱟ ᱠᱮᱜᱼᱟ᱾ ᱦᱩᱰᱤᱧ ᱦᱩᱰᱤᱧ ᱜᱤᱫᱽᱨᱟᱹ ᱠᱚ ᱟᱛᱮᱫ, ᱵᱟᱠᱷᱟᱱ ᱢᱟᱨᱟᱝ ᱦᱚᱲ ᱠᱚ ᱟᱛᱮᱫ ᱨᱳᱰ ᱨᱮᱠᱚ ᱪᱟᱸᱫᱟ ᱠᱮᱜᱼᱟ᱾ ᱨᱳᱰ ᱨᱮ ᱪᱟᱸᱫᱟ ᱠᱟᱛᱮᱫ ᱩᱱᱠᱩ ᱠᱚ ᱯᱩᱭᱥᱟᱹ ᱠᱚ ᱠᱟᱞᱮᱠᱥᱚᱱ ᱠᱮᱜᱼᱟ ᱟᱨ ᱚᱱᱟ ᱥᱚᱨᱚᱥᱚᱛᱤ ᱯᱩᱡᱟᱹ ᱠᱚ ᱚᱨᱜᱟᱱᱟᱭᱤᱡᱮᱜᱼᱟ᱾ ᱮᱱᱠᱷᱟᱱ ᱚᱱᱟᱨᱮ ᱩᱱᱠᱩ ᱧᱮᱞ ᱦᱩᱭᱩᱜ ᱠᱟᱱᱟ, ᱧᱮᱞ ᱠᱮᱫ ᱠᱚᱣᱟ ᱵᱚ ᱡᱮ ᱩᱱᱠᱩ ᱡᱟᱭᱜᱟ ᱡᱟᱭᱜᱟ ᱠᱷᱚᱱ ᱚᱱᱠᱟᱜᱮ ᱢᱩᱨᱛᱤ ᱠᱚ ᱟᱹᱜᱩ ᱠᱟᱛᱮ, ᱡᱟᱦᱟᱸ ᱥᱚᱨᱚᱥᱚᱛᱤᱭᱟᱜ ᱢᱩᱨᱛᱤ ᱱᱟᱦᱟᱜ ᱠᱚ ᱵᱮᱱᱟᱣ ᱟᱠᱟᱫ, ᱛᱚ ᱢᱮᱲ ᱱᱟᱦᱟᱜ ᱡᱟᱦᱟᱸ ᱵᱚ ᱢᱮᱱᱟ ᱟᱵᱚ ᱱᱤᱝᱠᱟᱹᱱ ᱯᱟᱹᱨᱥᱤ ᱛᱮ, ᱮᱱᱠᱷᱟᱱ ᱩᱱᱠᱩ ᱢᱮᱲ ᱠᱚ ᱟᱹᱜᱩ ᱠᱟᱛᱮᱫ ᱠᱚ ᱵᱚᱸᱜᱟ ᱦᱚᱪᱚ ᱠᱮᱫ ᱠᱚᱣᱟ ᱢᱤᱫᱴᱟᱝ ᱯᱚᱱᱰᱤᱛ ᱟᱹᱜᱩ ᱠᱟᱛᱮᱫ, ᱡᱟᱦᱟᱸ ᱫᱚ ᱟᱵᱚᱣᱟᱜ ᱥᱮᱨᱣᱟ ᱠᱷᱚᱱ ᱵᱟᱦᱨᱮ ᱨᱮᱭᱟᱜ ᱠᱟᱱᱟ᱾ ᱟᱵᱚᱣᱟᱜ ᱡᱟᱦᱟᱸ ᱴᱨᱮᱰᱤᱥᱚᱱᱟᱞ ᱡᱟᱦᱟᱸ ᱠᱟᱥᱴᱚᱢᱟᱨᱤ ᱞᱚ ᱢᱮᱱᱟᱜᱼᱟ, ᱱᱚᱣᱟ ᱠᱷᱚᱱ ᱚᱱᱟ ᱫᱚ ᱵᱟᱦᱨᱮ ᱨᱮᱭᱟᱜ ᱠᱟᱱᱟ᱾ ᱪᱮᱫᱟᱜ ᱛᱮ ᱱᱚᱣᱟ ᱫᱚ ᱥᱮᱫᱟᱭ ᱠᱷᱚᱱ ᱜᱮ ᱟᱵᱚ ᱫᱚ ᱯᱚᱱᱰᱤᱛ ᱠᱚ ᱥᱮ ᱢᱤᱫᱴᱟᱝ ᱚᱱᱠᱟ ᱵᱟᱸᱵᱽᱲᱮ ᱠᱚ, ᱵᱚᱥᱴᱚᱢ ᱠᱚ ᱵᱚᱸᱜᱟ ᱦᱚᱪᱚ ᱞᱟᱹᱜᱤᱫ ᱫᱚ ᱵᱟᱵᱚ ᱟᱹᱜᱩᱭᱮᱫ ᱠᱚ ᱛᱟᱦᱮᱸᱫ᱾ ᱢᱮᱱᱠᱷᱟᱱ ᱱᱤᱛᱚᱝ ᱡᱩᱣᱟᱹᱱ ᱠᱚ ᱱᱚᱝᱠᱟᱱᱟᱜ ᱢᱩᱦᱤᱢ ᱨᱮᱵᱚ ᱥᱮᱴᱮᱨ ᱟᱠᱟᱱᱟ, ᱡᱟᱦᱟᱸ ᱫᱚ ᱱᱚᱣᱟ ᱨᱮ ᱡᱩᱫᱤ ᱤᱧᱤᱧ ᱢᱮᱱᱟ, ᱮᱱᱠᱷᱟᱱ ᱫᱚᱥ ᱫᱚ ᱮᱠᱷᱮᱱ ᱡᱩᱣᱟᱹᱱ ᱠᱚᱣᱟᱜ ᱫᱚ ᱵᱟᱝ ᱠᱟᱱᱟ, ᱫᱚᱥ ᱫᱚ ᱟᱹᱰᱤᱜᱟᱱ ᱦᱚᱲᱟᱜ ᱢᱮᱱᱟᱜᱼᱟ᱾ ᱛᱚ ᱡᱟᱠ, ᱮᱱᱠᱷᱟᱱ ᱱᱤᱛᱚᱜ ᱱᱚᱝᱠᱟ ᱠᱟᱛᱮ ᱥᱚᱨᱚᱥᱚᱛᱤ ᱯᱩᱡᱟᱹ ᱠᱚᱠᱚ ᱢᱟᱱᱟᱣ ᱠᱮᱜᱼᱟ, ᱢᱤᱫ ᱫᱤᱱ, ᱵᱟᱨᱥᱤᱧ, ᱯᱮ ᱢᱟᱦᱟ, ᱯᱩᱱ ᱢᱟᱦᱟ, ᱢᱚᱬᱮ ᱢᱟᱦᱟ ᱫᱷᱟᱹᱨᱤᱡ ᱦᱚᱲ ᱠᱚ ᱢᱟᱱᱟᱣ ᱤᱫᱤ ᱠᱮᱜᱼᱟ, ᱢᱮᱱᱠᱷᱟᱱ ᱱᱚᱣᱟ ᱨᱮ ᱡᱟᱦᱟᱱᱟᱜ ᱞᱟᱵᱷ ᱵᱟᱭ ᱦᱩᱭ ᱞᱮᱱᱟ᱾ ᱟᱪᱪᱷᱟ, ᱱᱚᱣᱟ ᱦᱚᱸ ᱢᱤᱫᱴᱟᱝ ᱤᱧᱤᱧ ᱧᱮᱞ ᱠᱮᱜᱼᱟ, ᱡᱟᱦᱟᱸᱭ ᱠᱚ ᱰᱷᱮᱨ ᱠᱚ ᱚᱞ ᱯᱟᱲᱦᱟᱣ ᱟᱠᱟᱱᱟ ᱪᱮ, ᱢᱟᱱᱮ ᱫᱚ ᱚᱞ ᱯᱟᱲᱦᱟᱣ ᱰᱷᱮᱨ ᱨᱮᱭᱟᱜ ᱢᱮᱱᱮᱫ ᱫᱚ, ᱡᱟᱦᱟᱸᱭ ᱠᱚ ᱚᱞ ᱯᱟᱲᱦᱟᱣ ᱠᱟᱛᱮ ᱠᱚ ᱱᱚᱞᱮᱡᱽ ᱟᱠᱟᱱᱟ, ᱚᱞ ᱯᱟᱲᱦᱟᱣ ᱠᱟᱛᱮ ᱡᱟᱦᱟᱸᱭ ᱥᱮᱪᱮᱫ ᱠᱚ ᱟᱨᱡᱟᱣ ᱠᱮᱜᱼᱟ, ᱩᱱᱠᱩ ᱦᱚᱲ ᱫᱚ ᱟᱹᱰᱤ ᱠᱚᱢ ᱠᱚ ᱢᱟᱱᱟᱣᱮᱜᱼᱟ᱾ ᱢᱮᱱᱠᱷᱟᱱ ᱱᱚᱣᱟ ᱨᱮ ᱡᱟᱦᱟᱸᱭ ᱠᱚ ᱤᱱᱠᱚᱢᱯᱞᱤᱴ ᱢᱮᱱᱟᱜ ᱠᱚᱣᱟ, ᱡᱟᱦᱟᱸᱭ ᱠᱚ ᱥᱮᱪᱮᱫ ᱨᱮᱭᱟᱜ ᱱᱤᱛ ᱦᱚᱸ ᱦᱚᱨ ᱰᱟᱦᱟᱨ ᱟᱹᱣᱨᱤ ᱠᱚ ᱧᱟᱢ ᱫᱟᱲᱮᱭᱟᱜᱼᱟ, ᱟᱹᱣᱨᱤ ᱠᱚ ᱵᱟᱰᱟᱭᱟ, ᱩᱱᱠᱩ ᱜᱮ ᱵᱚᱸᱜᱟ ᱵᱩᱨᱩ ᱟᱹᱰᱤ ᱠᱤᱪᱷᱩ ᱠᱚ ᱪᱷᱩᱴᱟᱹᱣ ᱟᱠᱟᱱᱟ᱾ ᱛᱚ ᱡᱟᱠ, ᱮᱱᱠᱷᱟᱱ ᱱᱚᱣᱟ ᱠᱚ ᱛᱤᱱᱟᱹᱜ ᱥᱚᱨᱮᱥᱚᱜ ᱠᱟᱱᱟ, ᱱᱚᱣᱟ ᱦᱚᱸ ᱟᱵᱚ ᱩᱭᱦᱟᱹᱨ ᱞᱟᱹᱠᱛᱤ ᱠᱟᱱᱟ, ᱡᱟᱡᱽ ᱞᱟᱹᱠᱛᱤ ᱠᱟᱱᱟ᱾ ᱟᱨ ᱡᱟᱵ ᱛᱟᱠ ᱟᱵᱚ ᱱᱚᱣᱟ ᱠᱚ ᱵᱟᱵᱚ ᱡᱟᱡᱟ, ᱡᱟᱵ ᱛᱟᱠ ᱟᱵᱚ ᱠᱚ ᱱᱚᱣᱟ ᱠᱚ ᱵᱟᱵᱚ ᱩᱭᱦᱟᱹᱨᱟ, ᱩᱱ ᱵᱷᱳᱨ ᱟᱵᱚ ᱱᱚᱣᱟ ᱠᱚ ᱢᱤᱫᱴᱟᱝ ᱡᱩᱣᱟᱹᱱ ᱠᱚ ᱢᱤᱫᱴᱟᱝ ᱥᱟᱹᱦᱤ ᱦᱚᱨ ᱨᱮ, ᱢᱤᱫᱴᱟᱝ ᱥᱟᱹᱦᱤ ᱫᱤᱥᱟᱹ ᱨᱮ ᱵᱟᱵᱚ ᱥᱮᱱ ᱫᱟᱲᱮᱭᱟᱜᱼᱟ᱾ ᱛᱚ ᱢᱮᱱᱫᱚ ᱱᱚᱣᱟ ᱥᱟᱱᱟᱧ ᱠᱟᱱᱟ, ᱡᱟᱦᱟᱸ ᱞᱮᱠᱟ ᱡᱮ ᱟᱵᱚᱣᱟᱜ ᱡᱟᱦᱟᱸ ᱛᱤᱱᱟᱹᱜ ᱜᱮ ᱴᱨᱮᱰᱤᱥᱚᱱᱟᱞ ᱟᱹᱱ ᱟᱹᱨᱤ ᱠᱚ ᱢᱮᱱᱟᱜᱼᱟ, ᱴᱨᱮᱰᱤᱥᱚᱱᱟᱞ ᱠᱟᱹᱢᱤ ᱦᱚᱨᱟ ᱠᱚ ᱢᱮᱱᱟᱜᱼᱟ, ᱡᱟᱦᱟᱸ ᱞᱮᱠᱟ ᱢᱟᱜᱽ ᱵᱚᱸᱜᱟ ᱢᱚᱬᱮ ᱢᱟᱦᱟ ᱨᱮ ᱡᱩᱫᱤ ᱟᱢᱮᱢ ᱠᱟᱛᱷᱟᱭᱟ, ᱮᱱᱠᱷᱟᱱ ᱢᱚᱬᱮ ᱢᱟᱦᱟ ᱨᱮᱫᱚ ᱟᱵᱚᱣᱟᱜ ᱫᱚ ᱢᱟᱜᱽ ᱵᱚᱸᱜᱟ ᱢᱮᱱᱟᱜᱼᱟ᱾ ᱢᱮᱱᱠᱷᱟᱱ ᱢᱟᱜᱽ ᱵᱚᱸᱜᱟ ᱨᱮ ᱟᱵᱚᱨᱤᱱ ᱡᱩᱣᱟᱹᱱ ᱠᱚᱲᱟ ᱜᱤᱫᱽᱨᱟᱹ ᱠᱚ ᱵᱟᱝ ᱥᱮᱱ ᱠᱟᱛᱮ ᱥᱚᱨᱚᱥᱚᱛᱤ ᱯᱩᱡᱟᱹ ᱨᱮᱠᱚ ᱞᱟᱴᱷᱟᱭᱮᱱᱟ᱾ ᱮᱱᱠᱷᱟᱱ ᱱᱚᱣᱟ ᱟᱵᱚᱣᱟᱜ ᱥᱟᱶᱛᱟ ᱨᱟᱹᱯᱩᱫᱚᱜ ᱨᱮᱭᱟᱜ ᱟᱹᱰᱤ ᱢᱟᱨᱟᱝ ᱢᱤᱫᱴᱟᱝ ᱫᱤᱠᱩ ᱠᱚᱣᱟᱜ ᱯᱷᱟᱭᱫᱟ ᱱᱚᱰᱮ ᱥᱟᱵᱤᱛ ᱮᱱᱟ᱾ ᱮᱱᱠᱷᱟᱱ ᱱᱚᱣᱟ ᱠᱟᱛᱷᱟ ᱟᱵᱚᱨᱤᱱ ᱟᱭᱢᱟ ᱦᱚᱲ ᱵᱟᱰᱟᱭ ᱛᱩᱞᱩᱡ ᱵᱟᱝᱠᱚ ᱵᱟᱰᱟᱭ ᱠᱟᱱᱟ, ᱟᱨ ᱡᱟᱦᱟᱸᱭ ᱦᱚᱲ ᱠᱚ ᱵᱟᱰᱟᱭᱟ ᱩᱱᱠᱩ ᱨᱚᱲ ᱦᱚᱸ ᱵᱟᱠᱚ ᱨᱚᱲᱮᱫᱼᱟ᱾ ᱛᱚ ᱢᱮᱱ ᱫᱚ ᱱᱚᱣᱟ ᱠᱟᱱᱟ ᱡᱮ ᱦᱟᱨ ᱟᱹᱛᱩ ᱨᱮ, ᱡᱚᱛᱚ ᱟᱹᱛᱩ ᱨᱮᱜᱮ ᱥᱮᱪᱮᱫ ᱦᱚᱲ ᱢᱮᱱᱟᱜ ᱠᱚᱣᱟ ᱛᱟᱵᱚ᱾ ᱮᱱᱠᱷᱟᱱ ᱩᱱᱠᱩ ᱥᱮᱪᱮᱫ ᱦᱚᱲ ᱡᱩᱫᱤ ᱫᱤᱥ ᱦᱩᱫᱤᱥ ᱵᱟᱠᱚ ᱮᱢᱟ, ᱛᱮᱦᱮᱧ ᱠᱷᱟᱴᱚ ᱛᱮ ᱡᱩᱫᱤᱢ ᱢᱮᱱᱟ, ᱟᱵᱚ ᱥᱮᱫᱟᱭ ᱠᱷᱚᱱ ᱵᱚ ᱨᱚᱲ ᱟᱹᱜᱩ ᱟᱠᱟᱫᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱵᱟᱵᱟ ᱛᱤᱞᱠᱟᱹ ᱵᱮᱲᱟ ᱨᱮ, ᱥᱤᱫᱷᱩ ᱠᱟᱹᱱᱦᱩ ᱵᱮᱲᱟ ᱨᱮ, ᱵᱤᱨᱥᱟ ᱢᱩᱱᱰᱟ ᱵᱮᱲᱟ ᱨᱮ, ᱡᱚᱭᱯᱟᱞ ᱥᱤᱝ ᱢᱩᱱᱰᱟ ᱵᱮᱲᱟ ᱨᱮ, ᱜᱩᱨᱩ ᱜᱚᱢᱠᱮ ᱵᱮᱲᱟ ᱨᱮ, ᱱᱤᱛ ᱦᱚᱸ ᱟᱵᱚ ᱵᱚ ᱢᱮᱢᱮᱱ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱢᱮᱱᱠᱷᱟᱱ ᱱᱚᱰᱮ ᱱᱚᱴ ᱚᱯᱷ ᱠᱚᱥᱪᱟᱱ ᱦᱤᱡᱩᱜ ᱠᱟᱱᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱪᱮᱫ ᱞᱮᱠᱟ? ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱪᱮᱫ ᱞᱮᱠᱟ? ᱮᱱᱠᱷᱟᱱ ᱱᱤᱛᱚᱝ ᱫᱷᱟᱹᱨᱤᱡ ᱛᱮ ᱟᱵᱚᱣᱟᱜ ᱟᱹᱛᱩ ᱨᱮ ᱟᱵᱚᱣᱟᱜ ᱨᱟᱡᱽ ᱵᱟᱵᱚ ᱪᱟᱞᱟᱣ ᱫᱟᱲᱮᱭᱟᱜ ᱠᱟᱱᱟ᱾ ᱨᱟᱡᱽ ᱨᱮᱭᱟᱜ ᱢᱮᱱᱮᱫ ᱫᱚ ᱪᱮᱫ ᱠᱟᱱᱟ? ᱟᱵᱚᱣᱟᱜ ᱟᱹᱱ ᱟᱹᱨᱤ ᱡᱟᱦᱟᱸ ᱠᱟᱱᱟ ᱢᱤᱫᱴᱟᱝ, ᱚᱱᱟ ᱥᱛᱷᱟᱭᱤ ᱵᱟᱵᱚ ᱫᱚᱦᱚ ᱫᱟᱲᱮᱭᱟᱜ ᱠᱟᱱᱟ᱾ ᱠᱷᱟᱴᱚ ᱧᱚᱜ ᱠᱟᱛᱷᱟ ᱡᱩᱫᱤ ᱟᱯᱮ ᱠᱚ ᱟᱵᱚ ᱠᱚ ᱛᱟᱞᱟ ᱡᱩᱫᱤᱧ ᱥᱮᱭᱟᱨ ᱥᱟᱱᱟᱧᱟ, ᱮᱱᱠᱷᱟᱱ ᱫᱚ ᱢᱤᱫᱴᱟᱝ ᱦᱩᱰᱤᱧ ᱧᱚᱜ ᱤᱧ ᱟᱯᱮ ᱠᱚ ᱛᱟᱞᱟᱨᱮ ᱮᱠᱡᱟᱢᱯᱚᱞ ᱮᱢᱚᱜ ᱥᱟᱱᱟᱧ ᱠᱟᱱᱟ᱾ ᱡᱟᱦᱟᱸ ᱞᱮᱠᱟ ᱱᱤᱛᱚᱝ ᱡᱩᱫᱤ ᱢᱤᱫᱴᱟᱝ ᱫᱷᱤᱨᱤ ᱥᱟᱵ ᱠᱟᱛᱮᱧ ᱟᱹᱜᱩ ᱟᱢᱟ ᱟᱨᱤᱧ ᱮᱢᱟᱢᱟ ᱟᱨᱤᱧ ᱢᱮᱛᱟᱢᱟ, "ᱢᱟ ᱞᱟᱹᱭ ᱢᱮ ᱱᱚᱣᱟ ᱫᱚ ᱪᱮᱫ ᱠᱟᱱᱟ?" ᱮᱱᱠᱷᱟᱱ ᱫᱚ ᱢᱮᱱᱟ ᱫᱷᱤᱨᱤ ᱠᱟᱱᱟ᱾ ᱚᱱᱟᱜᱮ ᱡᱩᱫᱤ ᱤᱧ ᱡᱟᱦᱮᱨ ᱨᱤᱧ ᱤᱫᱤ ᱢᱮᱭᱟ, ᱟᱨ ᱡᱟᱦᱮᱨ ᱨᱮ ᱤᱫᱤ ᱠᱟᱛᱮ ᱤᱧ ᱩᱫᱩᱜ ᱟᱢᱟ ᱚᱱᱟ ᱯᱮᱭᱟ ᱫᱷᱤᱨᱤ ᱡᱟᱦᱟᱸ ᱢᱮᱱᱟᱜᱼᱟ, ᱡᱟᱦᱮᱨ ᱮᱨᱟ, ᱞᱤᱴᱟᱹ ᱟᱨ ᱢᱚᱬᱮ ᱧᱩᱛᱩᱢ ᱛᱮ, ᱮᱱᱠᱷᱟᱱ ᱫᱚ ᱚᱱᱟ ᱫᱷᱤᱨᱤ ᱫᱚᱢ ᱢᱮᱱᱟ ᱚᱱᱟ ᱫᱚ ᱵᱚᱸᱜᱟ ᱠᱟᱱᱟ᱾ ᱮᱱᱠᱷᱟᱱ ᱥᱚᱣᱟᱞ ᱱᱚᱰᱮ ᱱᱚᱣᱟ ᱨᱟᱠᱟᱵ ᱠᱟᱱᱟ, ᱡᱟᱦᱟᱸ ᱨᱮ ᱡᱩᱫᱤ ᱫᱷᱤᱨᱤᱢ ᱧᱮᱞ ᱧᱟᱢ ᱠᱮᱜᱼᱟ, ᱚᱱᱟ ᱫᱚ ᱫᱷᱤᱨᱤ ᱠᱟᱱᱟ, ᱟᱨ ᱡᱟᱦᱮᱨ ᱨᱮ ᱡᱩᱫᱤ ᱚᱱᱟ ᱫᱷᱤᱨᱤ ᱠᱚᱢ ᱧᱮᱞ ᱧᱟᱢ ᱠᱮᱜᱼᱟ, ᱩᱱᱠᱩ ᱫᱚᱠᱚ ᱵᱚᱸᱜᱟ ᱠᱟᱱᱟ᱾ ᱵᱚᱸᱜᱟ ᱨᱮᱭᱟᱜ ᱢᱟᱹᱱ ᱫᱚ ᱪᱮᱫ ᱞᱮᱠᱟ ᱨᱮᱠᱚ ᱧᱟᱢ ᱠᱮᱜᱼᱟ? ᱵᱚᱸᱜᱟ ᱨᱮᱭᱟᱜ ᱢᱟᱹᱱ ᱫᱚ ᱚᱱᱠᱟ ᱞᱮᱠᱟ ᱨᱮᱠᱚ ᱧᱟᱢ ᱠᱮᱜᱼᱟ, ᱩᱱᱤ ᱫᱚ ᱥᱛᱷᱟᱭᱤ ᱢᱮᱱᱟᱭᱟ, ᱩᱱᱤ ᱨᱮ ᱟᱢᱟᱜ ᱟᱛᱢᱟ ᱵᱤᱥᱣᱟᱥ ᱦᱮᱡ ᱮᱱᱟ, ᱩᱱᱤ ᱨᱮ ᱟᱢ ᱵᱤᱞᱤᱵᱷ ᱛᱟᱢ ᱦᱮᱡ ᱮᱱᱟ, ᱩᱱᱟᱹᱜ ᱠᱮᱴᱮᱡ ᱵᱤᱞᱤᱵᱷ ᱛᱟᱢ ᱦᱮᱡ ᱮᱱᱟ, ᱡᱟᱦᱟᱸ ᱫᱚ ᱩᱱᱤ ᱜᱮ ᱡᱚᱛᱚᱭᱤᱡ ᱠᱟᱱᱟᱭ, ᱟᱢᱮᱢ ᱩᱨᱩᱢ ᱫᱟᱲᱮᱭᱟᱫᱟ᱾ ᱟᱨ ᱚᱱᱟ ᱩᱨᱩᱢ ᱠᱷᱟᱹᱛᱤᱨ ᱛᱮ ᱡᱤᱣᱤ ᱛᱟᱢ ᱥᱟᱹᱛᱤᱧ ᱮᱱᱟ, ᱢᱚᱱ ᱛᱟᱢ ᱛᱷᱤᱨ ᱮᱱᱟ᱾ ᱮᱱᱠᱷᱟᱱ ᱡᱟᱦᱟᱸ ᱜᱮ ᱢᱤᱫᱴᱟᱝ ᱥᱚᱢᱟᱡᱽ ᱨᱮᱭᱟᱜ ᱪᱮ ᱟᱢᱟᱜ ᱦᱚᱲᱢᱚ ᱨᱮᱭᱟᱜ ᱵᱟᱠᱷᱟᱱ ᱚᱲᱟᱜ ᱫᱩᱣᱟᱹᱨ ᱨᱮᱭᱟᱜ ᱥᱟᱱᱟᱢᱟᱜ ᱠᱟᱹᱢᱤ ᱠᱚ ᱟᱹᱰᱤ ᱱᱟᱯᱟᱭ ᱛᱮᱢ ᱜᱟᱱ ᱠᱮᱜᱼᱟ, ᱚᱱᱟ ᱫᱚᱠᱚ ᱢᱮᱛᱟᱜᱼᱟ ᱚᱢᱚᱝ᱾ ᱚᱱᱟ ᱫᱚ ᱟᱵᱚᱣᱟᱜ ᱨᱚᱲ ᱞᱮᱠᱟ ᱛᱮᱫᱚ ᱠᱚ ᱢᱮᱛᱟᱜᱼᱟ ᱚᱢᱚᱝ᱾ ᱡᱟᱦᱟᱸ ᱫᱚ ᱠᱷᱟᱴᱚ ᱛᱮ ᱠᱟᱛᱷᱟ ᱡᱩᱫᱤ ᱟᱨ ᱠᱟᱹᱡ ᱤᱧ ᱵᱩᱴᱟᱹᱭᱟ, ᱮᱱᱠᱷᱟᱱ ᱫᱚ ᱟᱹᱰᱤᱜᱟᱱ ᱦᱚᱲ ᱠᱚ ᱞᱟᱹᱭᱟ, ᱡᱟᱦᱟᱸ ᱫᱚ ᱚᱱᱟ ᱫᱚ ᱵᱷᱚᱨ ᱠᱚ ᱧᱟᱢᱟ, ᱦᱮᱸ ᱪᱮ? ᱮᱱᱠᱷᱟᱱ ᱱᱚᱣᱟ ᱠᱚᱫᱚ ᱢᱟᱹᱡᱷᱤ ᱠᱚ ᱱᱟᱭᱠᱮ ᱠᱚ ᱟᱹᱰᱤ ᱱᱟᱯᱟᱭ ᱛᱮᱠᱚ ᱵᱟᱰᱟᱭᱟ, ᱤᱧ ᱠᱷᱚᱱ ᱯᱟᱞᱮᱱ ᱵᱮᱥ ᱠᱚ ᱵᱟᱰᱟᱭᱟ᱾ ᱛᱚ ᱡᱟᱠ, ᱮᱱᱠᱷᱟᱱ ᱱᱚᱣᱟ ᱡᱮ ᱤᱧ ᱜᱟᱞᱢᱟᱨᱟᱣ ᱥᱟᱱᱟᱧ ᱠᱟᱱᱟ ᱟᱵᱚ ᱠᱚ ᱛᱟᱞᱟᱨᱮ, ᱡᱮ ᱱᱚᱣᱟ ᱠᱚ ᱡᱟᱦᱟᱸ ᱟᱵᱚᱣᱟᱜ ᱢᱤᱫᱴᱟᱝ ᱠᱟᱹᱢᱤ ᱢᱮᱱᱟᱜᱼᱟ, ᱱᱚᱣᱟ ᱠᱟᱹᱢᱤ ᱠᱚᱨᱮ ᱡᱟᱦᱟᱸ ᱫᱚ ᱦᱟᱯᱲᱟᱢ ᱠᱚ ᱵᱚ ᱠᱟᱹᱢᱤ ᱟᱹᱜᱩ ᱟᱠᱟᱫᱼᱟ ᱠᱚ, ᱚᱱᱟ ᱠᱟᱹᱢᱤ ᱠᱚᱨᱮ ᱟᱵᱚ ᱡᱩᱣᱟᱹᱱ ᱠᱚ ᱵᱟᱵᱚ ᱟᱹᱜᱩ ᱫᱟᱲᱮᱭᱟᱠᱚ ᱠᱟᱱᱟ ᱟᱨ ᱟᱠᱚᱛᱮ ᱵᱟᱠᱚ ᱦᱤᱡᱩᱜ ᱠᱟᱱᱟ, ᱟᱨ ᱡᱟᱦᱟᱸᱭ ᱠᱚ ᱥᱤᱱᱤᱭᱟᱨ ᱦᱚᱲ ᱠᱚ ᱠᱟᱱᱟ ᱠᱚ, ᱱᱩᱠᱩ ᱦᱚᱸ ᱚᱸᱰᱮ ᱵᱟᱠᱚ ᱟᱹᱜᱩᱭᱮᱫ ᱠᱚᱣᱟ᱾ ᱮᱱᱠᱷᱟᱱ ᱱᱚᱣᱟ ᱟᱹᱰᱤ ᱫᱩᱠ ᱨᱮᱭᱟᱜ, ᱫᱟᱭᱟ ᱨᱮᱭᱟᱜ ᱠᱟᱛᱷᱟ ᱠᱟᱱᱟ᱾ ᱤᱱᱟᱹ ᱛᱟᱭᱚᱢ ᱱᱤᱛᱚᱝ ᱱᱚᱜᱼᱚᱭ ᱜᱟᱯᱟ ᱢᱮᱭᱟᱝ ᱥᱮᱴᱮᱨᱚᱜ ᱠᱟᱱᱟ, ᱟᱵᱚ ᱵᱚ ᱵᱟᱰᱟᱭ ᱜᱮᱭᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱡᱟᱱᱟᱢ ᱮᱱᱟ, ᱩᱱᱤ ᱫᱚ ᱚᱞ ᱜᱩᱨᱩ ᱢᱮᱱᱛᱮ ᱫᱤᱥᱚᱢ ᱨᱮᱵᱚ ᱢᱟᱱᱟᱣ ᱠᱮᱫᱮᱭᱟ᱾ ᱯᱟᱹᱨᱥᱤ ᱥᱤᱧ ᱪᱟᱸᱫᱚ ᱦᱚᱸ ᱜᱩᱨᱩ ᱜᱚᱢᱠᱮ ᱠᱟᱱᱟᱭ, ᱥᱚᱛ ᱜᱩᱨᱩ ᱦᱚᱸ ᱜᱩᱨᱩ ᱜᱚᱢᱠᱮ ᱠᱟᱱᱟᱭ᱾ ᱟᱨ ᱩᱱᱤ ᱡᱟᱦᱟᱸ ᱛᱤᱱᱟᱹᱜ ᱜᱮ ᱧᱩᱢᱮ ᱧᱟᱢ ᱠᱮᱜᱼᱟ, ᱢᱟᱹᱱᱮ ᱧᱟᱢ ᱠᱮᱜᱼᱟ, ᱱᱚᱣᱟ ᱢᱟᱹᱱ ᱨᱮᱭᱟᱜ ᱧᱩᱢ ᱨᱮ ᱢᱤᱢᱤᱫᱴᱟᱝ ᱢᱮᱱᱮᱫ ᱢᱮᱱᱟᱜᱼᱟ, ᱢᱤᱢᱤᱫᱴᱟᱝ ᱩᱱᱤᱭᱟᱜ ᱠᱟᱹᱢᱤ ᱨᱮᱭᱟᱜ ᱜᱩᱱ ᱢᱮᱱᱟᱜ ᱠᱷᱟᱹᱛᱤᱨ ᱛᱮ ᱱᱚᱝᱠᱟ ᱧᱩᱛᱩᱢ ᱠᱚᱭ ᱧᱟᱢ ᱟᱠᱟᱫᱼᱟ᱾ ᱟᱫᱚ ᱴᱷᱤᱠᱟ, ᱚᱱᱟ ᱟᱨᱦᱚᱸ ᱱᱟᱦᱟᱜ ᱫᱟᱨᱟᱭ ᱠᱟᱱ ᱚᱱᱠᱟᱱᱟᱜ ᱞᱟᱭᱤᱵᱷ ᱵᱷᱤᱰᱤᱭᱳ ᱨᱮ ᱟᱨ ᱵᱟᱝᱠᱷᱟᱱ ᱱᱚᱝᱠᱟᱱ ᱵᱷᱤᱰᱤᱭᱳ ᱨᱮ ᱵᱮᱱᱟᱣ ᱠᱟᱛᱮ ᱤᱧ ᱥᱮᱭᱟᱨ ᱨᱮᱭᱟᱜ ᱤᱧ ᱨᱤᱠᱟᱹᱭᱟ᱾ ᱮᱱᱠᱷᱟᱱ ᱱᱤᱛᱚᱝ ᱟᱵᱚ ᱡᱟᱦᱟᱸ ᱵᱚ ᱜᱟᱞᱢᱟᱨᱟᱣᱮᱫᱼᱟ, ᱱᱚᱣᱟ ᱜᱟᱞᱢᱟᱨᱟᱣ ᱨᱮ ᱫᱚ ᱱᱚᱣᱟ ᱠᱟᱱᱟ ᱡᱮ ᱱᱚᱜᱼᱚᱭ ᱜᱩᱨᱩ ᱜᱚᱢᱠᱮ ᱡᱟᱱᱟᱢᱮᱱ ᱛᱟᱭ ᱵᱟᱹᱭᱥᱟᱹᱠᱷ ᱠᱩᱱᱟᱹᱢᱤ ᱨᱮ᱾ ᱵᱟᱹᱭᱥᱟᱹᱠᱷ ᱠᱩᱱᱟᱹᱢᱤ ᱨᱮ ᱡᱟᱱᱟᱢ ᱛᱟᱭᱚᱢ ᱫᱤᱥᱚᱢ ᱨᱮ ᱠᱟᱹᱢᱤ ᱠᱮᱜᱼᱟᱭ, ᱥᱟᱶᱛᱟ ᱛᱟᱞᱟᱨᱮ ᱠᱟᱹᱢᱤ ᱠᱮᱜᱼᱟᱭ, ᱚᱞᱪᱤᱠᱤ ᱪᱮᱛᱟᱱ ᱛᱮ, ᱥᱟᱶᱛᱟ ᱞᱟᱹᱜᱤᱫ, ᱫᱷᱚᱨᱚᱢ ᱞᱟᱹᱜᱤᱫ, ᱡᱟᱹᱛᱤ ᱞᱟᱹᱜᱤᱫ, ᱞᱟᱠᱪᱟᱨ ᱞᱟᱹᱜᱤᱫ ᱟᱭᱢᱟ ᱠᱟᱹᱢᱤ ᱠᱮᱜᱼᱟᱭ᱾ ᱤᱱᱟᱹ ᱛᱟᱭᱚᱢ ᱜᱩᱨᱩ ᱜᱚᱢᱠᱮ ᱨᱮ ᱱᱚᱣᱟ ᱧᱮᱞ ᱮᱱᱟ ᱡᱮ ᱟᱡ ᱮ ᱵᱚᱸᱜᱟ ᱛᱟᱞᱟᱭᱮᱱᱟ, ᱡᱟᱦᱟᱸ ᱫᱚ ᱢᱟᱜᱽ ᱢᱩᱞᱩᱜ ᱠᱟᱛᱮᱫ 7 ᱢᱟᱦᱟ ᱦᱤᱞᱳᱜ ᱮ ᱵᱚᱸᱜᱟ ᱛᱟᱞᱟᱭᱮᱱᱟ, 7 ᱢᱟᱦᱟ ᱦᱤᱞᱳᱜ᱾ ᱮᱱᱠᱷᱟᱱ ᱜᱩᱨᱩ ᱜᱚᱢᱠᱮ ᱢᱟᱜᱽ ᱵᱚᱸᱜᱟ ᱢᱩᱞᱩᱜ ᱠᱟᱛᱮ 7 ᱢᱟᱦᱟ ᱨᱮ ᱵᱚᱸᱜᱟ ᱛᱟᱞᱟᱭᱮᱱᱟᱭ᱾ 7 ᱢᱟᱦᱟ ᱠᱷᱚᱱ ᱮᱦᱚᱵ ᱠᱟᱛᱮ ᱵᱩᱨᱩ ᱠᱩᱱᱟᱹᱢᱤ ᱫᱷᱟᱹᱨᱤᱡ, ᱢᱟᱱᱮ ᱢᱟᱜᱽ ᱨᱮᱭᱟᱜ ᱵᱩᱨᱩ ᱠᱩᱱᱟᱹᱢᱤ ᱫᱷᱟᱹᱨᱤᱡ ᱜᱩᱨᱩ ᱜᱚᱢᱠᱮ ᱫᱚ ᱫᱤᱥᱚᱢ ᱛᱟᱞᱟ ᱨᱮᱱ ᱦᱚᱲ ᱠᱚ ᱦᱤᱨᱤ ᱠᱮᱫᱮᱭᱟ᱾ ᱮᱱᱠᱷᱟᱱ ᱚᱱᱟᱛᱮ ᱱᱤᱛᱚᱝ ᱦᱚᱸ ᱱᱚᱜᱼᱚᱭ ᱰᱟᱸᱰᱵᱩᱥ ᱰᱟᱦᱟᱨᱰᱤ, ᱡᱟᱦᱟᱸ ᱢᱟᱱᱮ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱰᱟᱸᱰᱵᱩᱥ ᱰᱟᱦᱟᱨᱰᱤ ᱨᱮ ᱜᱩᱨᱩ ᱫᱚᱨᱥᱚᱱ ᱥᱮ ᱜᱩᱨᱩ ᱦᱤᱨᱤ, ᱜᱩᱨᱩ ᱧᱮᱯᱮᱞ ᱢᱮᱱᱛᱮ ᱠᱟᱹᱢᱤ ᱦᱚᱨᱟ ᱚᱸᱰᱮ ᱚᱨᱜᱟᱱᱟᱭᱤᱡᱚᱜ ᱠᱟᱱᱟ, ᱥᱟᱯᱲᱟᱣᱚᱜ ᱠᱟᱱᱟ᱾ ᱟᱫᱚ ᱚᱱᱟ ᱫᱚᱥᱟᱨ ᱦᱤᱞᱳᱜ, ᱡᱟᱦᱟᱸ ᱫᱚ ᱵᱩᱨᱩ ᱠᱩᱱᱟᱹᱢᱤ ᱫᱚᱥᱟᱨ ᱦᱤᱞᱳᱜ ᱫᱚᱵᱚ ᱢᱮᱛᱟᱜ ᱠᱟᱱᱟ ᱠᱩᱱᱟᱹᱢᱤ, ᱵᱟᱝᱠᱷᱟᱱ ᱚᱛ ᱠᱩᱱᱟᱹᱢᱤ ᱦᱚᱸᱵᱚ ᱢᱮᱛᱟᱜᱼᱟ᱾ ᱮᱱᱠᱷᱟᱱ ᱚᱱᱟ ᱡᱟᱦᱟᱸ ᱚᱛ ᱠᱩᱱᱟᱹᱢᱤ ᱠᱟᱱᱟ ᱥᱮ ᱠᱩᱱᱟᱹᱢᱤ ᱠᱟᱱᱟ, ᱚᱱᱟ ᱠᱩᱱᱟᱹᱢᱤ ᱦᱤᱞᱳᱜ ᱫᱚ ᱦᱟᱯᱲᱟᱢ ᱠᱚᱣᱟᱜ ᱞᱟᱹᱭ ᱞᱮᱠᱟᱛᱮ ᱜᱩᱨᱩ ᱜᱚᱢᱠᱮᱭᱟᱜ ᱚᱱᱚᱞ ᱨᱮ ᱚᱞ ᱟᱠᱟᱫ, ᱵᱤᱫᱩ ᱪᱟᱸᱫᱟᱱ ᱠᱷᱮᱞᱳᱸᱰ ᱨᱮ ᱚᱞ ᱟᱠᱟᱫ ᱞᱮᱠᱟᱛᱮ, ᱚᱱᱟ ᱫᱚ ᱵᱤᱫᱩ ᱟᱨ ᱪᱟᱸᱫᱟᱱ ᱛᱤᱠᱤᱱᱟᱜ ᱚᱯᱮᱞ ᱢᱟᱦᱟ ᱢᱮᱱᱛᱮ ᱜᱩᱨᱩ ᱜᱚᱢᱠᱮ ᱢᱟᱱᱟᱣ ᱟᱠᱟᱫᱼᱟᱭ᱾ ᱟᱨ ᱚᱱᱟ ᱠᱷᱟᱹᱛᱤᱨ ᱛᱮ ᱜᱩᱨᱩ ᱜᱚᱢᱠᱮ ᱰᱟᱸᱰᱵᱩᱥ ᱰᱟᱦᱟᱨᱰᱤ ᱨᱮ ᱵᱤᱫᱩ ᱪᱟᱸᱫᱟᱱ ᱜᱟᱲ ᱮ ᱵᱮᱱᱟᱣ ᱠᱮᱫᱼᱟ᱾ ᱡᱚᱛᱚ ᱠᱷᱚᱱ ᱢᱟᱲᱟᱝ ᱟᱡ ᱜᱮ ᱱᱚᱣᱟᱭ ᱵᱟᱰᱟᱭ ᱦᱚᱪᱚ ᱠᱮᱫ ᱵᱚᱱᱟ᱾ ᱟᱨ ᱟᱡ ᱦᱚᱸ ᱵᱤᱫᱩ ᱪᱟᱸᱫᱟᱱ ᱠᱷᱮᱞᱳᱸᱰ ᱨᱮ ᱚᱱᱟ ᱯᱚᱛᱚᱵ ᱨᱮ ᱚᱞ ᱵᱩᱴᱟᱹ ᱟᱠᱟᱫᱼᱟᱭ ᱡᱮ ᱱᱚᱣᱟ ᱫᱚ ᱤᱧ ᱛᱮᱫ ᱛᱮᱫᱚ ᱵᱟᱹᱧ ᱞᱟᱹᱭᱮᱫᱼᱟ, ᱟᱹᱰᱤ ᱜᱟᱱ ᱫᱚᱧ ᱧᱮᱞ ᱠᱮᱫᱼᱟ, ᱟᱹᱰᱤ ᱜᱟᱱ ᱫᱚᱧ ᱟᱸᱡᱚᱢ ᱠᱮᱫᱼᱟ, ᱟᱹᱰᱤ ᱜᱟᱱ ᱫᱚᱧ ᱵᱟᱰᱟᱭ ᱠᱮᱫᱼᱟ, ᱟᱹᱰᱤ ᱜᱟᱱ ᱫᱚᱧ ᱠᱩᱞᱤ ᱠᱮᱫ ᱠᱚᱣᱟ ᱦᱟᱲᱟᱢ ᱵᱩᱰᱷᱤ ᱠᱚ, ᱥᱮᱫᱟᱭ ᱨᱤᱱ ᱠᱚ, ᱟᱨ ᱩᱱᱠᱩ ᱠᱚᱣᱟᱜ ᱞᱟᱹᱭ ᱠᱟᱛᱮᱫ, ᱛᱤᱱᱟᱹᱜ ᱜᱟᱱ ᱵᱚᱸᱜᱟ ᱠᱚᱴᱷᱮᱱ ᱧᱟᱢ ᱠᱟᱛᱮᱫ ᱱᱚᱣᱟ ᱫᱚ ᱠᱷᱮᱞᱳᱸᱰ ᱫᱚ ᱥᱟᱯᱲᱟᱣ ᱮᱱᱟ ᱢᱮᱱᱛᱮ᱾ ᱟᱨ ᱱᱚᱣᱟ ᱨᱮ ᱟᱵᱚ ᱵᱚ ᱧᱮᱞ ᱠᱮᱜᱼᱟ ᱟᱨ ᱟᱯᱱᱟᱨ ᱠᱟᱛᱮᱫ ᱦᱚᱸᱵᱚ ᱵᱟᱰᱟᱭ ᱠᱮᱜᱼᱟ ᱡᱮ ᱵᱟᱝᱟ ᱥᱟᱹᱨᱤᱜᱮ ᱡᱟᱦᱟᱸ ᱵᱤᱫᱩ ᱪᱟᱸᱫᱟᱱ ᱛᱤᱠᱤᱱᱟᱜ ᱠᱷᱮᱞᱳᱸᱰ ᱚᱞ ᱟᱠᱟᱱᱟ, ᱱᱚᱣᱟ ᱫᱚ ᱥᱚᱛ ᱜᱮᱭᱟ ᱢᱮᱱᱛᱮ᱾ ᱦᱩᱭ ᱫᱟᱲᱮᱭᱟᱜᱼᱟ ᱦᱚᱲ ᱠᱚ, ᱟᱹᱰᱤᱜᱟᱱ ᱦᱚᱲ ᱠᱚ ᱢᱮᱱᱟ ᱚᱱᱟ ᱫᱚ ᱠᱟᱞᱯᱚᱱᱤᱠ ᱠᱟᱱᱟ, ᱢᱮᱱᱠᱷᱟᱱ ᱟᱵᱚ ᱡᱟᱦᱟᱸ ᱚᱵᱡᱟᱨᱵᱷ ᱠᱟᱛᱮᱫ, ᱡᱟᱦᱟᱸ ᱚᱱᱟ ᱨᱮᱭᱟᱜ ᱮᱠᱴᱤᱵᱷᱤᱴᱤ ᱨᱮ ᱟᱵᱚ ᱵᱚ ᱧᱮᱞ ᱠᱮᱜᱼᱟ, ᱚᱱᱟ ᱫᱚ ᱟᱹᱰᱤ ᱥᱚᱛ ᱜᱮᱭᱟ ᱢᱮᱱᱛᱮ ᱚᱱᱟ ᱵᱟᱰᱟᱭ ᱧᱟᱢ ᱟᱠᱟᱱᱟ᱾ ᱟᱹᱰᱤᱜᱟᱱ ᱦᱚᱲ ᱯᱟᱞᱮᱱ ᱠᱚ ᱞᱟᱹᱭ ᱜᱮᱭᱟ, ᱦᱟᱲᱟᱢ ᱦᱚᱲ ᱠᱚᱦᱚᱸ, ᱡᱮ ᱡᱟᱦᱟᱸᱭ ᱯᱟᱹᱦᱤᱞ ᱰᱨᱟᱢᱟᱭᱮᱫ ᱛᱟᱦᱮᱱᱟᱠᱚ, ᱵᱤᱫᱩ ᱪᱟᱸᱫᱟᱱ ᱰᱨᱟᱢᱟ ᱠᱚ, ᱮᱱᱠᱷᱟᱱ ᱡᱟᱦᱟᱸᱭ ᱜᱮ ᱵᱤᱫᱩᱣᱟᱜ ᱮ ᱨᱳᱞ ᱛᱟᱦᱮᱱ, ᱪᱟᱸᱫᱟᱱᱟᱜ ᱮ ᱨᱳᱞ ᱛᱟᱦᱮᱱ, ᱮᱱᱠᱷᱟᱱ ᱡᱩᱫᱤ ᱟᱢ ᱚᱸᱰᱮ ᱫᱟᱲᱮ ᱡᱩᱫᱤ ᱵᱟᱢ ᱯᱮᱨᱮᱡ ᱩᱢᱟᱹᱲᱮᱭᱟ, ᱡᱟᱦᱟᱸ ᱜᱮ ᱱᱟᱦᱟᱜ ᱫᱟᱲᱮ ᱢᱤᱫᱴᱟᱝ ᱛᱟᱦᱮᱸ ᱠᱟᱱᱟ, ᱡᱟᱦᱟᱸ ᱫᱚ ᱵᱤᱫᱩ ᱯᱟᱥᱴᱟ ᱫᱚ ᱟᱨᱟᱜ ᱵᱚᱫᱟ ᱢᱮᱱᱛᱮ ᱢᱮᱱᱚᱜᱼᱟ, ᱦᱮᱸ ᱪᱮ? ᱮᱱᱠᱷᱟᱱ ᱱᱚᱝᱠᱟᱱᱟᱜ ᱫᱟᱲᱮ ᱠᱚ ᱡᱩᱫᱤ ᱵᱟᱢ ᱯᱮᱨᱮᱡ ᱩᱢᱟᱹᱲ ᱠᱚᱣᱟ, ᱮᱱᱠᱷᱟᱱ ᱫᱚ ᱩᱱᱤ ᱫᱚ ᱟᱹᱰᱤ ᱯᱤᱲᱟᱹᱜᱼᱟᱭ, ᱟᱨ ᱢᱮᱱᱫᱚ ᱩᱱᱤ ᱫᱚ ᱠᱚᱝᱠᱟ ᱩᱛᱟᱹᱨᱚᱜᱼᱟᱭ᱾ ᱱᱚᱝᱠᱟ ᱦᱚᱸ ᱟᱵᱚ ᱵᱚ ᱧᱮᱞ ᱟᱠᱟᱫᱼᱟ, ᱟᱨ ᱥᱟᱹᱨᱤ ᱫᱚ ᱥᱟᱹᱨᱤ ᱠᱟᱱᱟ, ᱚᱱᱟ ᱦᱩᱭ ᱦᱚᱸ ᱦᱩᱭ ᱟᱠᱟᱱᱟ᱾ ᱟᱫᱚ ᱡᱟᱠ, ᱮᱱᱠᱷᱟᱱ ᱡᱟᱦᱟᱸ ᱟᱵᱚ ᱠᱚ ᱛᱟᱞᱟᱨᱮ ᱤᱧ ᱡᱟᱦᱟᱸ ᱞᱟᱹᱞᱟᱹᱭ ᱥᱟᱱᱟᱧ ᱠᱟᱱᱟ, ᱡᱮ ᱵᱤᱫᱩ ᱪᱟᱸᱫᱟᱱ ᱛᱤᱠᱤᱱᱟᱜ ᱚᱯᱮᱞ ᱢᱟᱦᱟ ᱢᱟᱱᱟᱣ ᱫᱤᱥᱚᱢ ᱨᱮ ᱞᱟᱹᱠᱛᱤ ᱠᱟᱱᱟ᱾ ᱪᱮᱫᱟᱜ ᱛᱮ ᱩᱱᱠᱤᱱ ᱜᱮ ᱡᱚᱛᱚ ᱠᱷᱚᱱ ᱢᱟᱲᱟᱝ ᱚᱞ ᱪᱤᱠᱤ ᱚᱱᱚᱞᱤᱡ ᱫᱚ ᱪᱟᱸᱫᱟᱱ ᱟᱨ ᱵᱤᱫᱩ ᱜᱮ ᱠᱟᱱᱟ ᱠᱤᱱ᱾ ᱩᱱᱠᱤᱱᱟᱜ ᱚᱱᱟ ᱠᱷᱮᱞᱳᱸᱰ ᱯᱚᱛᱚᱵ ᱨᱮᱦᱚᱸ ᱜᱩᱨᱩ ᱜᱚᱢᱠᱮ ᱟᱹᱰᱤ ᱪᱮᱦᱨᱟ ᱫᱷᱟᱨᱟᱛᱮ ᱚᱞ ᱟᱠᱟᱫᱼᱟᱭ᱾ ᱚᱱᱟᱢ ᱨᱤᱥᱟᱨᱪ ᱞᱮᱠᱷᱟᱱ ᱦᱚᱸ ᱧᱟᱢ ᱚᱰᱚᱠᱚᱜ ᱠᱟᱱᱟ ᱡᱮ ᱜᱩᱨᱩ ᱜᱚᱢᱠᱮ ᱦᱚᱸ ᱚᱞᱪᱤᱠᱤ ᱡᱟᱦᱟᱸᱭ ᱧᱟᱢ ᱚᱰᱚᱠ ᱫᱟᱲᱮᱭᱟᱫᱟ ᱵᱤᱫᱩ ᱟᱨ ᱪᱟᱸᱫᱟᱱ ᱛᱟᱹᱠᱤᱱᱟᱜ ᱫᱟᱲᱮᱛᱮ᱾ ᱚᱱᱟᱛᱮ ᱚᱞ ᱵᱚᱸᱜᱟ ᱢᱮᱱᱛᱮ ᱫᱚ ᱵᱤᱫᱩ ᱟᱨ ᱪᱟᱸᱫᱟᱱ ᱠᱟᱱᱟ ᱠᱤᱱ, ᱟᱨ ᱚᱞ ᱜᱩᱨᱩ ᱢᱮᱱᱛᱮ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱟᱫᱚ ᱱᱚᱝᱠᱟ ᱠᱟᱛᱮ ᱟᱹᱰᱤ ᱱᱟᱯᱟᱭ ᱜᱮ ᱱᱚᱜᱼᱚᱭ ᱟᱵᱚ ᱵᱚ ᱵᱟᱰᱟᱭ ᱠᱮᱜᱼᱟ᱾ ᱟᱨ ᱡᱟᱦᱟᱸᱭ ᱠᱚ ᱱᱚᱣᱟ ᱵᱤᱫᱩ ᱪᱟᱸᱫᱟᱱ ᱠᱷᱮᱞᱳᱸᱰ ᱵᱚ ᱯᱟᱲᱦᱟᱣ ᱟᱠᱟᱫᱼᱟ, ᱯᱚᱛᱚᱵ, ᱵᱤᱫᱩ ᱪᱟᱸᱫᱟᱱ ᱠᱷᱮᱞᱳᱸᱰ ᱯᱚᱛᱚᱵ ᱵᱚ ᱯᱟᱲᱦᱟᱣ ᱟᱠᱟᱫᱼᱟ, ᱧᱮᱞ ᱟᱠᱟᱫᱼᱟ, ᱞᱟᱹᱭ ᱟᱠᱟᱫ ᱦᱚᱲ ᱠᱚᱣᱟᱜ ᱠᱟᱛᱷᱟ ᱵᱚ ᱟᱸᱡᱚᱢ ᱟᱠᱟᱫᱼᱟ, ᱮᱱᱠᱷᱟᱱ ᱯᱟᱞᱮ ᱵᱤᱫᱩ ᱪᱟᱸᱫᱟᱱ ᱛᱟᱹᱠᱤᱱᱟᱜ ᱠᱮᱨᱮᱠᱴᱟᱨ ᱦᱚᱸ ᱟᱭᱢᱟ ᱦᱚᱲ ᱵᱚ ᱵᱟᱰᱟᱭ ᱜᱮᱭᱟ᱾ ᱟᱨ ᱤᱧᱤᱧ ᱨᱤᱠᱟᱹᱭᱟ ᱛᱮᱦᱮᱧ ᱩᱱᱟᱹᱜ ᱵᱟᱹᱲᱛᱤ ᱩᱱᱠᱤᱱ ᱤᱫᱤ ᱠᱟᱛᱮᱫ ᱤᱧ ᱵᱟᱹᱧ ᱞᱟᱹᱭᱟ, ᱪᱮᱫᱟᱜ ᱥᱮ ᱚᱠᱛᱚ ᱠᱟᱹᱡ ᱠᱚᱢ ᱜᱮᱭᱟ, ᱟᱨᱦᱚᱸ ᱛᱮᱦᱮᱧᱟᱜ ᱥᱤᱰᱩᱞ ᱢᱮᱱᱟᱜᱼᱟ᱾ ᱛᱚ ᱱᱤᱛᱚᱝ ᱡᱟᱦᱟᱸᱧ ᱜᱟᱞᱢᱟᱨᱟᱣ ᱥᱟᱱᱟᱧ ᱠᱟᱱᱟ ᱡᱮ ᱱᱚᱝᱠᱟ ᱜᱮ ᱡᱟᱦᱟᱸ ᱤᱧᱤᱧ ᱞᱟᱹᱭ ᱠᱮᱜᱼᱟ ᱢᱤᱫ ᱰᱚᱸᱰᱮᱠ ᱞᱟᱦᱟ ᱜᱮ, ᱡᱮ ᱡᱟᱭᱜᱟ ᱡᱟᱭᱜᱟ ᱨᱮ, ᱟᱹᱛᱩ ᱟᱹᱛᱩ ᱨᱮ, ᱨᱳᱰ ᱠᱚᱨᱮ, ᱮᱢᱟᱱ ᱠᱚᱨᱮ ᱪᱟᱸᱫᱟ ᱠᱟᱛᱮᱫ, ᱮᱢᱟᱱ ᱠᱟᱛᱮᱫ ᱥᱚᱨᱚᱥᱚᱛᱤ ᱯᱩᱡᱟᱹ ᱟᱵᱚᱨᱮᱱ ᱦᱚᱲ ᱠᱚ ᱢᱟᱱᱟᱣ ᱠᱮᱜᱼᱟ᱾ ᱮᱱᱠᱷᱟᱱ ᱪᱮᱫᱟᱜ ᱵᱟᱝ ᱡᱮ ᱵᱤᱫᱩ ᱟᱨ ᱪᱟᱸᱫᱟᱱ ᱛᱤᱠᱤᱱ ᱢᱟᱱᱟᱣ ᱵᱟᱛᱟᱣ ᱞᱟᱹᱜᱤᱫ ᱛᱮ ᱮᱱᱮᱡ ᱥᱮᱨᱮᱧ ᱠᱚ ᱥᱟᱯᱲᱟᱣ ᱞᱟᱹᱜᱤᱫ ᱛᱮ, ᱚᱞ ᱯᱟᱲᱦᱟᱣ ᱠᱚ ᱥᱟᱯᱲᱟᱣ ᱞᱟᱹᱜᱤᱫ ᱛᱮ, ᱚᱞ ᱯᱟᱲᱦᱟᱣ ᱠᱚ ᱪᱟᱹᱞᱩ ᱦᱚᱪᱚ ᱞᱟᱹᱜᱤᱫ ᱛᱮ, ᱪᱮᱫᱟᱜ ᱵᱟᱝ ᱡᱟᱭᱜᱟ ᱡᱟᱭᱜᱟ ᱨᱮ ᱚᱞ ᱵᱚᱸᱜᱟ ᱥᱮ ᱚᱱᱚᱞ ᱵᱚᱸᱜᱟ ᱵᱤᱫᱩ ᱟᱨ ᱪᱟᱸᱫᱟᱱ ᱛᱤᱠᱤᱱᱟᱜ ᱚᱯᱮᱞ ᱢᱟᱦᱟ ᱢᱟᱱᱟᱣ ᱵᱟᱛᱟᱣ ᱧᱩᱛᱩᱢ ᱛᱮ ᱢᱟᱜᱽ ᱠᱩᱱᱟᱹᱢᱤ ᱦᱤᱞᱳᱜ ᱟᱹᱛᱩ ᱟᱹᱛᱩ ᱨᱮ, ᱡᱟᱭᱜᱟ ᱡᱟᱭᱜᱟ ᱨᱮ ᱱᱚᱣᱟ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ᱾ ᱢᱮᱱᱠᱷᱟᱱ ᱱᱚᱣᱟ ᱠᱟᱹᱢᱤ ᱦᱚᱨᱟ ᱚᱠᱚᱭᱮ ᱥᱟᱯᱲᱟᱣᱟ? ᱡᱟᱦᱟᱸᱭ ᱠᱚ ᱵᱟᱵᱚ ᱵᱟᱰᱟᱭ ᱠᱟᱱᱟ ᱵᱚᱸᱜᱟ ᱵᱩᱨᱩ ᱠᱚ, ᱵᱤᱫᱩ ᱪᱟᱸᱫᱟᱱ ᱛᱤᱠᱤᱱ ᱚᱠᱟ ᱞᱮᱠᱟ ᱜᱩᱨᱩ ᱜᱚᱢᱠᱮ ᱵᱚᱸᱜᱟ ᱟᱹᱠᱤᱱ ᱠᱟᱱ ᱛᱟᱦᱮᱱᱟᱭ, ᱮᱱᱠᱷᱟᱱ ᱫᱚ ᱚᱱᱟ ᱡᱳᱜᱟᱡᱳᱜᱽ ᱢᱟ ᱟᱵᱚ ᱥᱟᱱᱟᱢᱟᱜ ᱵᱚ, ᱡᱟᱦᱟᱸ ᱛᱤᱱᱟᱹᱜ ᱵᱚ ᱵᱟᱰᱟᱭᱟ ᱚᱱᱟ ᱵᱚ ᱞᱟᱹᱭ ᱫᱟᱲᱮᱭᱟᱜᱼᱟ᱾ ᱟᱵᱚ ᱠᱷᱚᱱ ᱟᱨᱦᱚᱸ ᱢᱟᱨᱟᱝ ᱜᱚᱢᱠᱮ ᱠᱚ ᱢᱮᱱᱟᱜ ᱠᱚᱣᱟ ᱟᱨ ᱵᱟᱝ ᱵᱚ ᱧᱟᱢ ᱫᱟᱲᱮᱭᱟᱠᱚᱣᱟ, ᱩᱱᱠᱩ ᱦᱚᱸᱵᱚ ᱠᱩᱞᱤ ᱠᱚᱣᱟ᱾ ᱢᱮᱱᱠᱷᱟᱱ ᱚᱱᱠᱟ ᱠᱟᱛᱮᱫ ᱱᱚᱰᱮ ᱴᱷᱟᱹᱣᱠᱟᱹ ᱥᱟᱺᱦᱤᱡ ᱡᱩᱫᱤ ᱟᱢ ᱥᱟᱶ ᱡᱩᱫᱤ ᱤᱧ ᱜᱟᱞᱢᱟᱨᱟᱣ ᱟᱹᱧ, ᱮᱱᱠᱷᱟᱱ ᱫᱚ ᱵᱤᱫᱩ ᱪᱟᱸᱫᱟᱱ ᱠᱷᱮᱞᱳᱸᱰᱮᱢ ᱯᱟᱲᱦᱟᱣ ᱟᱠᱟᱫ ᱠᱷᱟᱱ ᱡᱚᱛᱚᱣᱟᱜ ᱮᱢ ᱵᱟᱰᱟᱭᱟ ᱵᱤᱫᱩ ᱪᱟᱸᱫᱟᱱ ᱛᱤᱠᱤᱱᱟᱜ ᱠᱟᱛᱷᱟ᱾ ᱟᱨ ᱜᱩᱨᱩ ᱜᱚᱢᱠᱮ ᱡᱟᱦᱟᱸ ᱵᱷᱟᱵᱽᱛᱮ ᱚᱞ ᱩᱪᱟᱹᱲ, ᱚᱞ ᱨᱟᱠᱟᱵ ᱟᱠᱟᱫ ᱟᱭ, ᱚᱱᱟ ᱮᱛᱚᱦᱚᱵ ᱨᱮ ᱵᱟᱨ ᱠᱟᱛᱷᱟ ᱨᱮ ᱪᱮ ᱟᱨᱫᱟᱥ ᱢᱮᱱᱛᱮ, ᱚᱱᱟᱨᱮ ᱥᱟᱱᱟᱢᱟᱜ ᱠᱟᱛᱷᱟ ᱚᱞ ᱵᱩᱴᱟᱹ ᱢᱮᱱᱟᱜᱼᱟ᱾ ᱟᱫᱚ ᱚᱱᱟᱛᱮ ᱵᱤᱫᱩ ᱟᱨ ᱪᱟᱸᱫᱟᱱ ᱛᱤᱠᱤᱱᱟᱜ ᱚᱯᱮᱞ ᱢᱟᱦᱟ ᱢᱟᱱᱟᱣ ᱵᱟᱛᱟᱣ ᱡᱚᱛᱚ ᱠᱚ ᱞᱟᱹᱠᱛᱤ ᱠᱟᱱᱟ᱾ ᱟᱨ ᱟᱵᱚ ᱵᱚ ᱢᱟᱱᱟᱣ ᱵᱟᱛᱟᱣᱟ, ᱮᱱᱠᱷᱟᱱ ᱱᱚᱣᱟ ᱢᱤᱫᱴᱟᱹᱝ ᱟᱵᱚ ᱱᱟᱯᱟᱭ ᱦᱚᱨ ᱢᱤᱫᱴᱟᱝ ᱥᱟᱵᱚᱜᱼᱟ, ᱡᱮ ᱟᱵᱚᱣᱟᱜ ᱯᱷᱤᱭᱩᱪᱟᱨ ᱡᱟᱦᱟᱸ ᱢᱮᱱᱟᱜᱼᱟ, ᱟᱵᱚ ᱥᱟᱶᱛᱮ ᱟᱵᱚ ᱜᱤᱫᱽᱨᱟᱹ ᱠᱚ ᱡᱟᱦᱟᱱᱟᱜ ᱠᱚ ᱦᱮᱡ ᱤᱫᱤᱜᱼᱟ, ᱩᱱᱠᱩ ᱚᱱᱟ ᱠᱚ ᱧᱮᱞᱟ, ᱛᱟᱭᱚᱢ ᱫᱚᱠᱚ ᱢᱮᱱᱟ, ᱵᱟᱝᱟ, ᱟᱞᱮᱭᱟᱜ ᱫᱚ ᱥᱮ ᱟᱵᱚᱣᱟᱜ ᱫᱚ ᱵᱤᱫᱩ ᱪᱟᱸᱫᱟᱱ ᱵᱚᱸᱜᱟ ᱜᱮ ᱠᱟᱱᱟ, ᱥᱚᱨᱚᱥᱚᱛᱤ ᱯᱩᱡᱟᱹ ᱥᱮ ᱮᱴᱟᱜ ᱵᱚᱸᱜᱟ ᱫᱚ ᱵᱟᱝ ᱠᱟᱱᱟ᱾ ᱚᱱᱟᱛᱮ ᱜᱩᱨᱩ ᱜᱚᱢᱠᱮ ᱞᱟᱠᱪᱟᱨ ᱥᱮᱨᱮᱧ ᱯᱚᱛᱚᱵ ᱨᱮ ᱱᱟᱥᱮ ᱧᱚᱜ ᱠᱟᱛᱷᱟᱭ ᱞᱟᱹᱭ ᱟᱠᱟᱫᱼᱟ᱾ ᱡᱟᱦᱟᱸᱭ ᱠᱚᱵᱚ ᱯᱟᱲᱦᱟᱣ ᱟᱠᱟᱫ ᱠᱷᱟᱱ ᱵᱚ ᱵᱟᱰᱟᱭᱟ, ᱵᱟᱵᱚ ᱯᱟᱲᱦᱟᱣ ᱟᱠᱟᱫ ᱠᱷᱟᱱ ᱟᱸᱡᱚᱢ ᱨᱮᱭᱟᱜ ᱨᱤᱠᱟᱹᱭ ᱢᱟ᱾ ᱜᱩᱨᱩ ᱜᱚᱢᱠᱮ ᱞᱟᱹᱭ ᱟᱠᱟᱫᱼᱟᱭ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ᱾ ᱱᱚᱰᱮ ᱪᱮᱫ ᱮ ᱨᱚᱲ ᱦᱚᱪᱚᱭᱟ? ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱮᱱᱠᱷᱟᱱ ᱱᱤᱛᱚᱝ ᱟᱵᱚᱨᱤᱱ ᱠᱚ ᱵᱚᱸᱜᱟ ᱨᱮᱜᱮ ᱢᱚᱱ ᱡᱩᱫᱤ ᱟᱢ ᱵᱟᱢ ᱫᱚᱦᱚᱭᱟ, ᱮᱴᱟᱜ ᱫᱷᱚᱨᱚᱢ ᱵᱚᱸᱜᱟ ᱨᱮᱜᱮ ᱟᱢᱮᱢ ᱥᱮᱱᱚᱜᱼᱟ, ᱮᱱᱠᱷᱟᱱ ᱫᱚ ᱱᱚᱜᱼᱚᱭ ᱱᱤᱛᱚᱝ ᱵᱚ ᱧᱮᱞᱮᱜᱼᱟ ᱡᱟᱦᱟᱸ ᱞᱮᱠᱟ ᱫᱤᱠᱩ ᱠᱚᱠᱚ ᱠᱟᱹᱢᱤ ᱠᱟᱱᱟ᱾ ᱟᱯᱮ ᱯᱮ ᱵᱟᱰᱟᱭᱟ ᱤᱧ ᱠᱷᱚᱱ ᱵᱮᱥ ᱱᱟᱦᱟᱜ, ᱡᱟᱦᱟᱸᱭ ᱠᱚ ᱫᱤᱠᱩ ᱠᱚ ᱠᱟᱹᱢᱤ ᱠᱟᱱᱟ ᱡᱮ ᱵᱟᱝᱟ, ᱡᱚᱛᱚ ᱟᱹᱫᱤᱵᱟᱹᱥᱤ ᱦᱤᱱᱫᱩ ᱠᱟᱱᱟ ᱠᱚ, ᱦᱤᱱᱫᱩᱜ ᱠᱟᱱᱟ ᱠᱚ, ᱦᱤᱱᱫᱩ ᱠᱚ ᱛᱟᱦᱮᱸ ᱠᱟᱱᱟ, ᱱᱚᱣᱟ ᱡᱟᱦᱟᱸ ᱢᱤᱫᱴᱟᱝ ᱦᱤᱡᱩᱜ ᱠᱟᱱᱟ, ᱱᱚᱣᱟ ᱪᱮᱫ ᱞᱮᱠᱟᱨᱮ ᱦᱤᱡᱩᱜ ᱠᱟᱱᱟ? ᱛᱮᱦᱮᱧ ᱟᱢ ᱦᱤᱱᱫᱩ ᱫᱷᱚᱨᱚᱢ ᱨᱮᱭᱟᱜ ᱚᱠᱟ ᱦᱚᱸ ᱡᱩᱫᱤ ᱵᱟᱢ ᱢᱟᱱᱟᱣ ᱵᱟᱛᱟᱣᱟ, ᱥᱤᱵ ᱯᱩᱡᱟᱹ, ᱫᱩᱨᱜᱟᱹ ᱯᱩᱡᱟᱹ, ᱠᱟᱹᱞᱤ ᱯᱩᱡᱟᱹ, ᱪᱮ ᱥᱚᱨᱚᱥᱚᱛᱤ ᱯᱩᱡᱟᱹ, ᱮᱢᱟᱱ ᱯᱩᱡᱟᱹ, ᱥᱮ ᱦᱤᱱᱫᱩᱣᱟᱜ ᱚᱠᱟ ᱯᱨᱳᱜᱨᱟᱢ ᱨᱮᱦᱚᱸ ᱵᱟᱢ ᱯᱟᱨᱴᱤᱥᱤᱯᱮᱱᱴᱟ, ᱮᱱᱠᱷᱟᱱ ᱚᱠᱚᱭ ᱦᱚᱲ ᱟᱢᱮ ᱢᱮᱱ ᱫᱟᱲᱮᱭᱟᱢᱟ ᱡᱮ ᱟᱢᱮᱢ ᱦᱤᱱᱫᱩ ᱠᱟᱱᱟ ᱢᱮᱱᱛᱮ? ᱢᱮᱱᱠᱷᱟᱱ ᱱᱚᱰᱮ ᱢᱟ ᱟᱵᱚ ᱱᱚᱣᱟ ᱧᱮᱞ ᱧᱟᱢ ᱟᱠᱟᱱᱟ, ᱟᱵᱚ ᱠᱚ ᱚᱠᱟ ᱞᱮᱠᱟᱨᱮ ᱩᱱᱠᱩᱣᱟᱜ ᱯᱷᱟᱱᱥᱚᱱ ᱨᱮ, ᱩᱱᱠᱩᱣᱟᱜ ᱯᱨᱳᱜᱨᱟᱢ ᱨᱮᱵᱚ ᱮᱴᱮᱱᱰᱟ, ᱥᱮᱱᱚᱜᱼᱟ, ᱱᱚᱣᱟ ᱨᱮᱭᱟᱜ ᱢᱟᱫᱽᱫᱷᱚᱢ ᱠᱚ ᱟᱯᱱᱟᱣ ᱠᱮᱜᱼᱟ᱾ ᱟᱨ ᱚᱱᱟ ᱢᱟᱫᱽᱫᱷᱚᱢ ᱫᱚ ᱪᱮᱫ ᱠᱟᱱᱟ? ᱱᱤᱛᱚᱝ ᱦᱩᱰᱤᱧ ᱧᱚᱜ ᱠᱟᱛᱷᱟ ᱧᱮᱞ ᱢᱮ, ᱡᱟᱦᱟᱸ ᱞᱮᱠᱟ ᱫᱩᱨᱜᱟᱹ ᱯᱩᱡᱟᱹ, ᱫᱩᱨᱜᱟᱹ ᱯᱩᱡᱟᱹ ᱨᱮ ᱡᱟᱦᱟᱸ ᱨᱮᱜᱮ ᱫᱩᱨᱜᱟᱹ ᱯᱩᱡᱟᱹ ᱦᱩᱭᱩᱜ ᱠᱟᱱᱟ, ᱮᱱᱠᱷᱟᱱ ᱚᱸᱰᱮ ᱫᱚ ᱢᱤᱫᱴᱟᱝ ᱠᱚ ᱢᱮᱱᱮᱜᱼᱟ, ᱪᱷᱟᱯᱚᱞ ᱯᱨᱳᱜᱨᱟᱢ ᱵᱚ ᱚᱨᱜᱟᱱᱟᱭᱤᱡᱟ, ᱚᱨᱠᱮᱥᱴᱨᱟ ᱵᱚ ᱚᱨᱜᱟᱱᱟᱭᱤᱡᱟ᱾ ᱚᱠᱚᱭ? ᱩᱱᱠᱩ ᱟᱭᱳᱡᱚᱠ ᱢᱚᱱᱰᱚᱞᱤ ᱠᱚᱠᱚ ᱢᱮᱱᱮᱜᱼᱟ᱾ ᱮᱱᱠᱷᱟᱱ ᱩᱱᱠᱩ ᱟᱭᱳᱡᱚᱠ ᱢᱚᱱᱰᱚᱞᱤ ᱠᱚ ᱡᱟᱦᱟᱸ ᱯᱨᱳᱜᱨᱟᱢ ᱠᱚ ᱥᱟᱯᱲᱟᱣ ᱠᱮᱜᱼᱟ, ᱚᱱᱟᱨᱮ ᱟᱵᱚᱣᱟᱜ ᱯᱨᱳᱜᱨᱟᱢ ᱠᱚ ᱦᱟᱛᱟᱣ ᱠᱮᱜᱼᱟ, ᱮᱱᱠᱷᱟᱱ ᱟᱵᱚᱭᱤᱡ ᱚᱨᱠᱮᱥᱴᱨᱟ ᱵᱟᱞᱟ ᱜᱮ ᱢᱮᱱᱟᱜ ᱠᱚᱣᱟ, ᱟᱵᱚᱭᱤᱡ ᱛᱮᱦᱮᱧ ᱪᱷᱟᱯᱚᱞ ᱮᱱᱮᱡ ᱵᱟᱞᱟ ᱜᱮ ᱢᱮᱱᱟᱜ ᱠᱚᱣᱟ᱾ ᱮᱱᱠᱷᱟᱱ ᱩᱱᱠᱩ ᱠᱚᱠᱚ ᱦᱚᱦᱚᱣᱟᱫ ᱠᱚᱣᱟ᱾ ᱮᱱᱠᱷᱟᱱ ᱡᱩᱫᱤ ᱱᱤᱛᱚᱝ ᱡᱟᱦᱟᱸ ᱛᱤᱱᱟᱹᱜ ᱜᱮ ᱟᱹᱛᱩ ᱚᱲᱟᱜ ᱠᱚᱨᱮᱱ ᱦᱚᱲ ᱢᱮᱱᱟᱜ ᱠᱚᱣᱟ, ᱮᱱᱠᱷᱟᱱ ᱩᱱᱠᱩ ᱦᱚᱸᱛᱚ ᱠᱚ ᱢᱮᱱ ᱜᱮᱭᱟ, ᱵᱟᱝᱜᱮ, ᱚᱸᱰᱮ ᱩᱱᱤ ᱦᱤᱡᱩᱜ ᱠᱟᱱᱟᱭ ᱱᱚᱰᱮ ᱪᱷᱟᱯᱚᱞ ᱞᱟᱹᱜᱤᱫ ᱛᱮ, ᱩᱱᱤᱭᱟᱜ ᱴᱤᱢ ᱦᱤᱡᱩᱜ ᱠᱟᱱᱟ, ᱩᱱᱤᱭᱟᱜ ᱚᱨᱠᱮᱥᱴᱨᱟ ᱴᱤᱢ ᱦᱤᱡᱩᱜ ᱠᱟᱱᱟ᱾ ᱮᱱᱠᱷᱟᱱ ᱟᱵᱚᱨᱮᱱ ᱦᱚᱲ ᱩᱱᱤ ᱧᱮᱧᱮᱞ ᱞᱟᱹᱜᱤᱫ, ᱚᱠᱚᱭ ᱩᱱᱤ ᱥᱟᱱᱛᱟᱲ ᱦᱚᱲ ᱧᱮᱧᱮᱞ ᱞᱟᱹᱜᱤᱫ ᱟᱵᱚᱨᱮᱱ ᱦᱚᱲ ᱠᱚ ᱪᱟᱞᱟᱜᱼᱟ᱾ ᱢᱟᱫᱽᱫᱷᱚᱢ ᱫᱚ ᱵᱮᱱᱟᱣ ᱮᱱᱟ ᱚᱱᱟ ᱪᱷᱟᱯᱚᱞ, ᱢᱟᱫᱽᱫᱷᱚᱢ ᱫᱚ ᱵᱮᱱᱟᱣ ᱮᱱᱟ ᱚᱱᱟ ᱚᱨᱠᱮᱥᱴᱨᱟ, ᱢᱮᱱᱠᱷᱟᱱ ᱟᱵᱚ ᱚᱠᱟ ᱨᱮᱵᱚ ᱪᱟᱞᱟᱣ ᱮᱱᱟ? ᱦᱤᱱᱫᱩ ᱠᱚᱣᱟᱜ ᱥᱟᱯᱳᱨᱴ ᱨᱮ᱾ ᱭᱮᱥ ᱭᱟ ᱱᱳ? ᱟᱫᱚ ᱱᱚᱣᱟ ᱠᱟᱱᱟ ᱠᱟᱛᱷᱟ, ᱛᱮᱦᱮᱧ ᱱᱚᱣᱟ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ, ᱛᱮᱦᱮᱧ ᱱᱚᱣᱟ ᱟᱵᱚ ᱵᱟᱵᱚ ᱵᱟᱰᱟᱭ ᱫᱟᱲᱮᱭᱟᱜ ᱠᱟᱱᱟ᱾ ᱱᱤᱛᱚᱝ ᱟᱹᱰᱤᱜᱟᱱ ᱚᱱᱠᱟᱱᱟᱜ ᱯᱷᱟᱱᱥᱮᱱ ᱢᱮᱱᱟᱜᱼᱟ ᱟᱵᱚᱣᱟᱜ ᱦᱚᱸ, ᱡᱮ ᱟᱵᱚᱣᱟᱜ ᱴᱷᱟᱶ ᱨᱮᱜᱮ ᱛᱟᱦᱮᱸ ᱠᱟᱛᱮ ᱴᱟᱠᱟ ᱯᱩᱭᱥᱟᱹ ᱦᱚᱸᱢ ᱨᱳᱡᱽᱜᱟᱨ ᱫᱟᱲᱮᱭᱟᱜᱼᱟ, ᱠᱟᱢᱟᱣ ᱫᱟᱲᱮᱭᱟᱜᱼᱟ, ᱟᱨ ᱟᱢᱟᱜ ᱢᱤᱫᱴᱟᱝ ᱚᱥᱛᱤᱛᱛᱚ ᱦᱚᱸᱢ ᱵᱟᱧᱪᱟᱣ ᱫᱚᱦᱚ ᱫᱟᱲᱮᱭᱟᱜᱼᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ ᱡᱮ ᱱᱚᱝᱠᱟᱱᱟᱜ ᱠᱟᱛᱷᱟ ᱵᱟᱵᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱦᱩᱰᱤᱧ ᱦᱩᱰᱤᱧ ᱜᱤᱫᱽᱨᱟᱹ ᱟᱛᱮᱫ ᱡᱟᱦᱟᱸᱭ ᱪᱷᱟᱯᱚᱞ ᱮᱱᱮᱡ ᱧᱮᱞᱮ ᱪᱟᱞᱟᱜᱼᱟ, ᱢᱤᱫᱴᱟᱝ ᱚᱱᱟ ᱦᱚᱸ ᱥᱚᱨᱚᱥᱚᱛᱤ ᱯᱩᱡᱟᱹ, ᱫᱩᱨᱜᱟᱹ ᱯᱩᱡᱟᱹ ᱞᱮᱠᱟᱱᱟᱜ ᱚᱨᱜᱟᱱᱟᱭᱤᱡᱽ ᱡᱟᱭᱜᱟ ᱨᱮ, ᱮᱱᱠᱷᱟᱱ ᱩᱱᱤ ᱫᱚ ᱴᱷᱤᱠ ᱩᱱᱤ ᱢᱩᱨᱛᱤ ᱧᱮᱞᱮᱭᱟᱭ, ᱩᱱᱤ ᱥᱴᱟᱪᱩᱭ ᱧᱮᱞᱮᱭᱟ, ᱡᱟᱦᱟᱸᱭ ᱠᱚ ᱢᱟᱱᱟᱣ ᱟᱠᱟᱫᱮᱭᱟ ᱫᱩᱨᱜᱟᱹ ᱢᱮᱱᱛᱮ, ᱡᱟᱦᱟᱸᱭ ᱠᱚ ᱢᱟᱱᱟᱣ ᱟᱠᱟᱫᱮᱭᱟ ᱥᱚᱨᱚᱥᱚᱛᱤ ᱢᱮᱱᱛᱮ, ᱥᱮ ᱟᱨ ᱵᱟᱝ ᱡᱟᱦᱟᱱᱤᱡ ᱜᱮ ᱱᱟᱦᱟᱜ᱾ ᱮᱱᱠᱷᱟᱱ ᱚᱱᱟ ᱥᱴᱟᱪᱩᱭ ᱧᱮᱞᱟ ᱩᱱᱤ ᱜᱤᱫᱽᱨᱟᱹ, ᱮᱱᱠᱷᱟᱱ ᱥᱮᱬᱟ ᱠᱟᱛᱮ ᱩᱱᱤ ᱪᱮᱫ, ᱚᱠᱟ ᱦᱤᱥᱴᱨᱤ ᱪᱮᱫᱟᱭ? ᱮᱱᱠᱷᱟᱱ ᱟᱵᱚ ᱡᱚᱛᱚ ᱠᱚᱵᱚ ᱵᱟᱰᱟᱭ ᱜᱮᱭᱟ, ᱱᱚᱜᱼᱚᱭ ᱱᱤᱝᱠᱟᱹᱱ ᱠᱟᱛᱷᱟ ᱨᱮᱠᱚ ᱢᱮᱱ ᱞᱮᱠᱟ, ᱡᱟᱦᱟᱸ ᱜᱮ ᱧᱮᱞᱚᱜᱼᱟ, ᱵᱟᱹᱲᱛᱤ ᱚᱱᱟ ᱦᱚᱲ ᱜᱮᱠᱚ ᱢᱟᱱᱟᱣᱟ᱾ ᱡᱟᱦᱟᱸ ᱜᱮ ᱧᱮᱞᱚᱜᱼᱟ, ᱢᱟᱱᱮ ᱡᱟᱦᱟᱸ ᱜᱮ ᱧᱮᱞ ᱧᱟᱢᱚᱜ ᱡᱤᱱᱤᱥ ᱠᱟᱱᱟ, ᱚᱱᱟ ᱦᱚᱲ ᱞᱚᱜᱚᱱ ᱠᱚ ᱢᱟᱱᱟᱣᱟ, ᱞᱚᱜᱚᱱ ᱠᱚ ᱫᱷᱮᱭᱟᱱᱟ᱾ ᱢᱮᱱᱠᱷᱟᱱ ᱡᱟᱦᱟᱸ ᱡᱤᱱᱤᱥ ᱵᱟᱭ ᱧᱮᱞᱚᱜᱼᱟ, ᱮᱱᱠᱷᱟᱱ ᱚᱱᱟ ᱫᱚ ᱩᱱᱠᱩ ᱚᱸᱰᱮ ᱫᱷᱟᱹᱨᱤᱡ ᱥᱮᱴᱮᱨ ᱜᱮ ᱵᱟᱠᱚ ᱥᱮᱴᱮᱨᱚᱜᱼᱟ᱾ ᱚᱱᱟ ᱠᱷᱟᱹᱛᱤᱨ ᱛᱮᱜᱮ ᱛᱮᱦᱮᱧ ᱡᱟᱦᱮᱨ ᱮᱨᱟ ᱞᱤᱴᱟᱹ ᱢᱚᱬᱮᱭᱟᱜ ᱫᱟᱲᱮ ᱵᱟᱝ ᱠᱚ ᱵᱟᱰᱟᱭ ᱫᱟᱲᱮᱭᱟᱜ ᱠᱟᱱᱟ᱾ ᱡᱟᱦᱮᱨ ᱮᱨᱟ ᱞᱤᱴᱟᱹ ᱢᱚᱬᱮ ᱟᱵᱚᱭᱤᱡ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱪᱮ ᱡᱟᱱᱛᱟᱲ ᱵᱚᱸᱜᱟ, ᱜᱚᱥᱟᱬᱮ ᱵᱚᱸᱜᱟ, ᱪᱮ ᱜᱚᱨᱟᱢ ᱵᱚᱸᱜᱟ, ᱱᱩᱠᱩᱣᱟᱜ ᱫᱟᱲᱮ ᱵᱟᱠᱚ ᱵᱟᱰᱟᱭ ᱫᱟᱲᱮᱭᱟᱜ ᱠᱟᱱᱟ᱾ ᱪᱮᱫᱟᱜ ᱛᱮ ᱩᱱᱤ ᱩᱱᱟᱹᱜ ᱜᱮ ᱚᱡᱽᱨᱟᱭᱮᱱᱟᱭ, ᱮᱢᱟᱱᱟᱭ, ᱮᱱᱠᱷᱟᱱ ᱟᱨᱦᱚᱸ ᱱᱚᱣᱟ ᱫᱟᱲᱮ ᱵᱟᱭ ᱧᱮᱞ ᱧᱟᱢ ᱫᱟᱲᱮᱭᱟᱜ ᱠᱟᱱ ᱠᱷᱟᱹᱛᱤᱨ ᱛᱮ, ᱮᱱᱠᱷᱟᱱ ᱱᱚᱰᱮ ᱢᱟ ᱵᱚᱸᱜᱟ ᱵᱟᱠᱚ ᱧᱮᱞ ᱧᱟᱢᱚᱜ ᱠᱟᱱᱟ, ᱱᱚᱰᱮ ᱢᱟ ᱫᱷᱤᱨᱤ ᱜᱮ ᱢᱮᱱᱟᱜᱼᱟ᱾ ᱮᱱᱠᱷᱟᱱ ᱵᱟᱠᱚ ᱧᱮᱞ ᱧᱟᱢᱚᱜ ᱠᱟᱱᱟ, ᱵᱟᱠᱚ ᱵᱟᱰᱟᱭ ᱫᱟᱲᱮᱭᱟᱜ ᱠᱟᱱᱟ᱾ ᱮᱱᱠᱷᱟᱱ ᱱᱩᱭᱟᱜ ᱡᱟᱦᱟᱸ ᱵᱤᱞᱤᱯᱷ ᱠᱟᱱᱟ, ᱱᱚᱰᱮ ᱵᱚᱦᱚᱜ ᱨᱮᱭᱟᱜ ᱡᱟᱦᱟᱸ ᱵᱤᱞᱤᱯᱷ ᱥᱤᱥᱴᱮᱢ ᱠᱟᱱᱟ, ᱚᱱᱟ ᱫᱚ ᱟᱵᱚᱣᱟᱜ ᱞᱟᱹᱜᱤᱫ ᱛᱮᱫᱚ ᱩᱭᱤᱠᱚᱜ ᱠᱟᱱᱟ, ᱟᱵᱚᱣᱟᱜ ᱞᱟᱹᱜᱤᱫ ᱛᱮᱫᱚ ᱠᱚᱢᱡᱳᱨᱚᱜ ᱠᱟᱱᱟ᱾ ᱟᱨ ᱮᱴᱟᱜ ᱠᱚᱣᱟᱜ ᱫᱚ ᱧᱮᱞ ᱧᱟᱢᱚᱜ ᱠᱟᱱᱟ, ᱮᱱᱠᱷᱟᱱ ᱩᱱᱤ ᱧᱮᱞ ᱧᱟᱢ ᱨᱮ ᱪᱟᱞᱟᱣ ᱮᱱᱟᱭ᱾ ᱟᱫᱚ ᱚᱱᱠᱟᱜᱮ ᱟᱹᱰᱤᱜᱟᱱ ᱡᱟᱭᱜᱟ ᱨᱮ ᱜᱟᱞᱢᱟᱨᱟᱣ ᱛᱟᱞᱟᱛᱮ ᱱᱚᱝᱠᱟᱱᱟᱜ ᱠᱚ ᱥᱚᱣᱟᱞ ᱠᱚ ᱦᱤᱡᱩᱜᱼᱟ, ᱡᱮ ᱟᱹᱰᱤᱜᱟᱱ ᱦᱚᱲ ᱠᱚ ᱢᱮᱱᱟ, "ᱡᱟᱦᱟᱸ ᱧᱮᱞ ᱧᱟᱢᱚᱜᱼᱟ, ᱤᱧ ᱫᱚ ᱚᱱᱟᱧ ᱯᱟᱹᱛᱭᱟᱹᱜᱼᱟ, ᱡᱟᱦᱟᱸ ᱵᱟᱭ ᱧᱮᱞ ᱧᱟᱢᱚᱜᱼᱟ, ᱚᱱᱟ ᱫᱚ ᱵᱟᱹᱧ ᱯᱟᱹᱛᱭᱟᱹᱜᱼᱟ᱾" ᱟᱫᱚ ᱮᱱᱠᱷᱟᱱ ᱤᱧ ᱦᱚᱸ ᱚᱱᱠᱟᱱᱟᱜ ᱚᱠᱛᱚ ᱠᱚᱨᱮ ᱫᱚ ᱢᱤᱫ ᱵᱟᱨ ᱠᱟᱛᱷᱟᱧ ᱞᱟᱹᱭ ᱜᱚᱫ, ᱢᱮᱱ ᱜᱚᱫ ᱜᱮᱭᱟ᱾ ᱟᱪᱪᱷᱟ ᱜᱚᱢᱠᱮ, ᱟᱹᱵᱤᱱ ᱱᱤᱛᱚᱝ ᱵᱤᱱ ᱢᱮᱱᱮᱜᱼᱟ ᱡᱮ ᱡᱟᱦᱟᱸ ᱧᱮᱞ ᱧᱟᱢᱚᱜᱼᱟ, ᱤᱧ ᱫᱚ ᱚᱱᱟᱜᱤᱧ ᱯᱟᱹᱛᱭᱟᱹᱜᱼᱟ, ᱡᱟᱦᱟᱸ ᱵᱟᱭ ᱧᱮᱞ ᱧᱟᱢᱚᱜᱼᱟ, ᱚᱱᱟ ᱫᱚ ᱵᱟᱹᱧ ᱯᱟᱹᱛᱭᱟᱹᱜᱼᱟ᱾ ᱮᱱᱠᱷᱟᱱ ᱱᱚᱰᱮ ᱥᱟᱣᱟᱞ ᱱᱚᱣᱟ ᱠᱟᱱᱟ, ᱱᱤᱛᱚᱝ ᱟᱢᱮᱢ ᱥᱟᱦᱮᱸᱫᱮᱜᱼᱟ, ᱞᱟᱹᱭ ᱢᱮ, ᱟᱢᱮᱢ ᱧᱮᱞ ᱧᱟᱢᱮᱜᱼᱟ? ᱵᱟᱝᱜᱮ᱾ ᱟᱢᱮᱢ ᱧᱮᱞ ᱧᱟᱢᱮᱜᱼᱟ? ᱮᱱᱠᱷᱟᱱ ᱱᱚᱝᱠᱟᱱᱟᱜ ᱠᱟᱛᱷᱟ ᱠᱟᱱᱟ ᱡᱮ ᱡᱟᱦᱟᱸ ᱜᱮ ᱦᱚᱲ ᱢᱮᱱᱮᱜᱼᱟᱭ ᱧᱮᱞ ᱧᱟᱢᱚᱜ ᱠᱟᱱᱟ, ᱚᱱᱟᱜᱤᱧ ᱯᱟᱹᱛᱭᱟᱹᱣᱟᱜᱼᱟ, ᱚᱱᱟᱜᱤᱧ ᱢᱟᱱᱟᱣᱟ, ᱚᱱᱠᱟ ᱫᱚ ᱵᱟᱝ ᱠᱟᱱᱟ᱾ ᱪᱮᱫᱟᱜ ᱛᱮ ᱢᱤᱫᱴᱟᱝ ᱟᱢᱟᱜ ᱡᱤᱣᱤ ᱢᱮᱱᱟᱜᱼᱟ, ᱟᱢᱮᱢ ᱧᱮᱞ ᱧᱟᱢᱮᱜᱼᱟ? ᱵᱟᱝᱜᱮ᱾ ᱡᱤᱣᱤ ᱢᱮᱱᱟᱜᱼᱟ, ᱟᱢᱮᱢ ᱧᱮᱞ ᱧᱟᱢᱮᱜᱼᱟ? ᱵᱟᱝᱜᱮ᱾ ᱦᱚᱭᱮᱢ ᱥᱟᱦᱮᱸᱫᱮᱜᱼᱟ, ᱟᱢᱮᱢ ᱧᱮᱞ ᱧᱟᱢᱮᱜᱼᱟ? ᱵᱟᱝᱜᱮ᱾ ᱚᱱᱟ ᱫᱚ ᱢᱤᱫᱴᱟᱝ ᱟᱢᱟᱜ ᱟᱵᱷᱟᱥ ᱠᱟᱱᱟ᱾ ᱚᱱᱟ ᱫᱚ ᱢᱤᱫᱴᱟᱝ ᱟᱢ ᱟᱹᱭᱠᱟᱹᱣ ᱫᱟᱲᱮᱭᱟᱜ ᱠᱟᱱᱟᱢ᱾ ᱟᱫᱚ ᱚᱱᱠᱟ ᱜᱮ ᱵᱚᱸᱜᱟ ᱨᱮᱭᱟᱜ ᱫᱟᱲᱮ ᱫᱚ ᱧᱮᱞ ᱧᱟᱢ ᱫᱚ ᱵᱟᱭ ᱧᱮᱞ ᱧᱟᱢ, ᱚᱱᱟ ᱫᱚ ᱟᱹᱭᱠᱟᱹᱜᱼᱟ᱾ ᱚᱱᱟ ᱠᱟᱹᱢᱤ ᱥᱟᱹᱛ ᱛᱟᱭᱚᱢ ᱫᱚ, ᱚᱱᱟ ᱠᱟᱹᱢᱤ ᱯᱩᱨᱟᱹᱣ ᱛᱟᱭᱚᱢ ᱫᱚ ᱩᱱᱮᱢ ᱵᱟᱲᱟᱭ ᱫᱟᱲᱮᱭᱟᱜᱼᱟ ᱡᱮ ᱚᱱᱟ ᱫᱚ, ᱚᱦᱚ, ᱵᱚᱸᱜᱟ ᱫᱟᱲᱮᱛᱮ ᱱᱚᱝᱠᱟ ᱱᱩᱱᱟᱹᱜ ᱡᱷᱟᱹᱞ ᱜᱟᱱ ᱮᱱᱟ᱾ ᱟᱫᱚ ᱡᱟᱠ, ᱮᱱᱠᱷᱟᱱ ᱱᱚᱣᱟ ᱠᱟᱛᱷᱟ ᱠᱚ ᱟᱵᱚ ᱵᱩᱡᱷᱟᱹᱣ ᱫᱚᱨᱠᱟᱨ, ᱡᱟᱭᱜᱟ ᱡᱟᱭᱜᱟ ᱨᱮ ᱵᱤᱫᱩ ᱪᱟᱸᱫᱟᱱ ᱵᱚᱸᱜᱟ ᱵᱩᱨᱩ ᱦᱚᱸ ᱞᱟᱹᱠᱛᱤ ᱠᱟᱱᱟ᱾ ᱟᱨ ᱮᱱ ᱮᱱᱟᱝ ᱟᱵᱚᱣᱟᱜ ᱥᱟᱶᱛᱟ ᱠᱚ ᱩᱛᱱᱟᱹᱜᱼᱟ᱾ ᱟᱨ ᱧᱮᱞ ᱢᱟ, ᱥᱟᱶᱛᱟ ᱛᱟᱞᱟᱨᱮ ᱵᱩᱜᱤ ᱵᱟᱹᱲᱤᱡ ᱟᱹᱰᱤᱜᱟᱱ ᱡᱤᱱᱤᱥ ᱦᱩᱭᱩᱜ ᱠᱟᱱᱟ, ᱟᱨ ᱵᱟᱹᱲᱤᱡᱟᱜ ᱦᱚᱸ ᱟᱹᱰᱤ ᱰᱷᱮᱨ ᱦᱩᱭᱩᱜ ᱠᱟᱱ ᱜᱮᱭᱟ, ᱟᱨ ᱦᱚᱲ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱟᱵᱚ ᱟᱯᱥᱤ ᱫᱩᱥᱢᱟᱱ ᱦᱚᱪᱚ ᱞᱟᱹᱜᱤᱫ, ᱟᱯᱥᱤ ᱞᱟᱹᱲᱦᱟᱹᱭ ᱦᱚᱪᱚ ᱞᱟᱹᱜᱤᱫ ᱟᱹᱰᱤᱜᱟᱱ ᱦᱚᱲ ᱦᱚᱸᱠᱚ ᱨᱤᱠᱟᱹᱭᱮᱫᱼᱟ᱾ ᱟᱨ ᱱᱚᱣᱟ ᱨᱮ ᱡᱟᱦᱟᱸ ᱤᱧᱟᱹᱜ ᱱᱚᱞᱮᱡᱽ ᱨᱮ ᱢᱮᱱᱟᱜ ᱠᱷᱟᱱ ᱫᱚ ᱟᱹᱰᱤ ᱰᱷᱮᱨ ᱦᱚᱲ ᱚᱱᱠᱟ ᱢᱮᱱᱟᱜ ᱠᱚᱣᱟ, ᱡᱟᱦᱟᱸ ᱫᱚ ᱟᱵᱚ ᱞᱟᱹᱲᱦᱟᱹᱭ ᱨᱮᱭᱟᱜ ᱯᱨᱚᱭᱟᱥ ᱮᱫᱼᱟ ᱠᱚ᱾ ᱟᱪᱪᱷᱟ, ᱤᱱᱟᱹ ᱠᱟᱛᱮ ᱟᱨ ᱢᱤᱫ ᱠᱟᱛᱷᱟ ᱟᱵᱚ ᱠᱚ ᱛᱟᱞᱟᱨᱮ ᱥᱮᱭᱟᱨ ᱥᱟᱱᱟᱧ ᱠᱟᱱᱟ ᱱᱚᱣᱟ ᱯᱷᱮᱥᱵᱩᱠ ᱞᱟᱭᱤᱵᱷ ᱢᱟᱫᱽᱫᱷᱚᱢ ᱛᱮᱜᱮ, ᱡᱮ ᱟᱹᱰᱤᱜᱟᱱ ᱦᱚᱲ ᱱᱚᱝᱠᱟ ᱦᱚᱸ ᱧᱮᱞ ᱦᱩᱭᱩᱜ ᱠᱟᱱᱟ ᱡᱮ ᱜᱩᱨᱩ ᱜᱚᱢᱠᱮᱭᱟᱜ ᱨᱚᱲ ᱜᱮ ᱚᱸᱰᱮ ᱦᱚᱸ ᱯᱷᱩᱞᱟᱹᱜ ᱠᱟᱱᱟ, ᱡᱟᱦᱟᱸ ᱜᱩᱨᱩ ᱜᱚᱢᱠᱮ ᱞᱟᱹᱭ ᱦᱚᱴᱚ ᱟᱠᱟᱫᱼᱟᱭ, ᱚᱠᱚᱭ ᱦᱚᱲ ᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨ ᱟᱭ, ᱚᱱᱟ ᱵᱚ ᱟᱸᱥ ᱟᱭ᱾ ᱠᱟᱛᱷᱟ ᱫᱚ ᱪᱮᱫ ᱠᱟᱱᱟ? ᱚᱠᱚᱭ ᱦᱚᱲᱮ ᱨᱟᱠᱟᱵ ᱠᱟᱱ, ᱚᱠᱚᱭ ᱦᱚᱲ ᱡᱩᱫᱤ ᱵᱮᱥ ᱮ ᱠᱟᱹᱢᱤ ᱠᱟᱱᱟ, ᱚᱠᱚᱭ ᱦᱚᱲ ᱡᱩᱫᱤ ᱞᱟᱦᱟᱱᱛᱤ ᱨᱮᱭᱟᱜ ᱮ ᱨᱤᱠᱟᱹᱭᱮᱫᱼᱟ, ᱚᱠᱚᱭ ᱦᱚᱲ ᱡᱩᱫᱤ ᱥᱟᱶᱛᱟ ᱨᱮᱭᱟᱜ ᱵᱩᱜᱤᱭᱟᱜ ᱮ ᱨᱤᱠᱟᱹᱭᱮᱫᱼᱟ, ᱮᱱᱠᱷᱟᱱ ᱱᱤᱛᱚᱝ ᱤᱧ ᱠᱷᱚᱱ ᱢᱤᱫ ᱠᱟᱫᱟᱢ ᱩᱱᱤ ᱡᱩᱫᱤ ᱢᱟᱲᱟᱝ ᱮᱱᱟᱭ, ᱮᱱᱠᱷᱟᱱ ᱤᱧ ᱫᱩᱧ ᱩᱭᱦᱟᱹᱨᱟ ᱡᱮ ᱵᱟᱝᱟ, ᱩᱱᱤ ᱤᱧ ᱳᱵᱷᱟᱨᱴᱮᱠ ᱠᱤᱫᱤᱧᱟ, ᱤᱧ ᱠᱷᱚᱱ ᱰᱷᱮᱨ ᱩᱱᱤᱭᱟᱜ ᱵᱩᱫᱽᱫᱷᱤ, ᱤᱧ ᱠᱷᱚᱱ ᱰᱷᱮᱨ ᱩᱱᱤ ᱠᱟᱹᱢᱤ ᱫᱟᱲᱮᱭᱟᱜ ᱠᱟᱱᱟᱭ, ᱩᱱᱤ ᱜᱟᱹᱞᱟᱹᱛᱤᱜᱼᱟ᱾ ᱮᱱᱠᱷᱟᱱ ᱡᱟᱦᱟᱸ ᱛᱤᱱᱟᱹᱜ ᱵᱮᱥ ᱮ ᱠᱟᱹᱢᱤᱭᱮᱫᱼᱟ, ᱩᱱᱤᱭᱟᱜ ᱠᱟᱹᱢᱤ ᱤᱧᱤᱧ ᱵᱤᱨᱳᱫᱟ᱾ ᱮᱱᱠᱷᱟᱱ ᱤᱧ ᱱᱤᱛᱚᱜ ᱩᱱᱤᱭᱟᱜ ᱠᱟᱹᱢᱤᱧ ᱵᱤᱨᱳᱫᱟ, ᱪᱮᱫᱟᱜ ᱛᱮ ᱤᱧ ᱩᱱᱤ ᱥᱟᱶ ᱵᱟᱹᱧ ᱛᱟᱨᱟᱠᱠᱤ ᱫᱟᱲᱮᱭᱟᱜ ᱠᱟᱱᱟ, ᱤᱧ ᱩᱱᱤᱭᱟᱜ ᱠᱟᱹᱢᱤ ᱵᱟᱹᱧ ᱫᱟᱲᱮᱭᱟᱜ ᱠᱟᱱᱟ᱾ ᱱᱚᱰᱮ ᱢᱟ ᱚᱱᱟ ᱦᱩᱭᱩᱜ ᱫᱚᱨᱠᱟᱨ ᱡᱮ ᱵᱟᱹᱵᱩ ᱪᱮ ᱜᱚᱢᱠᱮ, ᱱᱚᱝᱠᱟ ᱡᱟᱦᱟᱸ ᱠᱟᱹᱢᱤ ᱦᱩᱭᱩᱜ ᱠᱟᱱᱟ, ᱱᱚᱣᱟ ᱨᱮ ᱟᱨ ᱠᱟᱹᱡ ᱱᱚᱝᱠᱟ ᱡᱩᱫᱤ ᱵᱚ ᱮᱰᱟ, ᱱᱚᱝᱠᱟ ᱡᱩᱫᱤ ᱵᱚ ᱠᱟᱹᱢᱤᱭᱟ, ᱮᱱᱠᱷᱟᱱ ᱟᱨᱦᱚᱸ ᱥᱚᱨᱮᱥᱚᱜᱼᱟ᱾ ᱚᱱᱟ ᱯᱨᱚᱥᱛᱟᱵ ᱟᱹᱜᱩ ᱫᱚᱨᱠᱟᱨ, ᱚᱱᱟ ᱫᱚᱦᱚ ᱫᱚᱨᱠᱟᱨ, ᱵᱤᱨᱳᱫᱷ ᱮᱠᱫᱚᱢ ᱵᱟᱝ ᱫᱚᱨᱠᱟᱨ᱾ ᱪᱮᱫᱟᱜ ᱥᱟᱶᱛᱟ ᱨᱮ ᱟᱢ ᱜᱮᱛᱚ ᱱᱟᱢ ᱠᱟᱱᱟ ᱛᱚ, ᱥᱟᱶᱛᱟ ᱨᱮ ᱟᱢ ᱜᱮᱛᱚᱢ ᱠᱟᱹᱢᱤᱭᱟ᱾ ᱮᱱᱠᱷᱟᱱ ᱱᱚᱝᱠᱟᱱᱟᱜ ᱦᱚᱸ ᱧᱮᱞ ᱧᱟᱢᱚᱜ ᱠᱟᱱᱟ᱾ ᱛᱚ ᱱᱚᱣᱟ ᱜᱮ ᱤᱧ ᱢᱮᱱ ᱥᱟᱱᱟᱧ ᱠᱟᱱᱟ, ᱟᱵᱚ ᱠᱚ ᱛᱟᱞᱟᱨᱮ ᱫᱚᱥ ᱡᱩᱫᱤᱢ ᱧᱮᱞ ᱠᱷᱟᱱ ᱟᱹᱰᱤᱜᱟᱱ ᱦᱚᱲᱟᱜ ᱫᱚᱥ ᱢᱮᱱᱟᱜᱼᱟ, ᱢᱮᱱᱠᱷᱟᱱ ᱡᱟᱦᱟᱸ ᱛᱤᱱᱟᱹᱜ ᱦᱚᱲ ᱜᱮᱠᱚ ᱠᱟᱹᱢᱤ ᱠᱟᱱᱟ, ᱡᱟᱦᱟᱸᱭ ᱦᱚᱲ ᱡᱩᱫᱤ ᱠᱟᱹᱢᱤᱭᱮᱫᱼᱟᱭ, ᱠᱟᱹᱢᱤ ᱠᱟᱛᱮ ᱵᱟᱹᱲᱤᱡᱚᱜ ᱠᱟᱱᱟ, ᱮᱱᱠᱷᱟᱱ ᱥᱩᱫᱷᱟᱹᱨ ᱨᱮᱭᱟᱜ ᱟᱢ ᱴᱷᱮᱱ ᱫᱟᱲᱮ ᱢᱮᱱᱟᱜᱼᱟ᱾ ᱩᱱᱤ ᱢᱤᱫᱴᱟᱝ, ᱟᱢ ᱩᱱᱤ ᱴᱷᱮᱱ ᱯᱨᱚᱥᱛᱟᱵ ᱫᱚᱦᱚᱭ ᱢᱮ ᱡᱮ ᱱᱚᱣᱟ ᱫᱚ ᱟᱨ ᱠᱟᱹᱡ ᱵᱚᱱ ᱱᱚᱝᱠᱟ ᱞᱮᱠᱷᱟᱱ ᱱᱟᱯᱟᱭᱚᱜᱼᱟ᱾ ᱚᱱᱟᱛᱮ ᱩᱱᱤ ᱡᱩᱫᱤ ᱨᱤᱭᱮᱞᱤ ᱨᱮᱜᱮ ᱡᱩᱫᱤ ᱧᱮᱞᱚᱜ ᱠᱟᱱᱟ ᱵᱟᱹᱲᱤᱡᱮᱜᱼᱟᱭ, ᱮᱱᱠᱷᱟᱱ ᱟᱢ ᱩᱱᱤᱢ ᱢᱮᱱ ᱫᱟᱲᱮᱭᱟᱭᱟ ᱡᱮ ᱱᱚᱣᱟ ᱫᱚ ᱵᱮᱥ ᱢᱮ ᱢᱮᱱᱛᱮ᱾ ᱮᱱᱦᱚᱸ ᱡᱩᱫᱤ ᱵᱟᱭ ᱢᱟᱱᱟᱜᱼᱟ, ᱮᱱᱠᱷᱟᱱ ᱫᱚ ᱛᱟᱭᱚᱢ ᱟᱢ ᱡᱟᱦᱟᱸ ᱜᱮ ᱥᱴᱮᱯ ᱮᱢ ᱦᱟᱛᱟᱣ ᱫᱟᱲᱮᱭᱟᱜᱼᱟ᱾ ᱢᱮᱱᱠᱷᱟᱱ ᱡᱩᱫᱤ ᱵᱮᱥ ᱮ ᱠᱟᱹᱢᱤ ᱠᱟᱱᱟ ᱟᱨ ᱟᱢ ᱠᱷᱟᱹᱞᱤ ᱟᱢᱟᱜ ᱢᱤᱫᱴᱟᱝ ᱯᱟᱨᱥᱚᱱᱟᱞ ᱪᱮᱫ ᱪᱚᱝ ᱱᱟᱦᱟᱜ ᱩᱭᱦᱟᱹᱨ ᱛᱟᱢ ᱢᱮᱱᱟᱜᱼᱟ, ᱚᱱᱟ ᱠᱷᱟᱹᱛᱤᱨ ᱡᱩᱫᱤ ᱚᱴᱠᱟᱣ ᱨᱮᱭᱟᱜ ᱮᱢ ᱨᱤᱠᱟᱹᱭᱮᱫᱼᱟ, ᱮᱱᱠᱷᱟᱱ ᱤᱧᱤᱧ ᱩᱭᱦᱟᱹᱨᱟ ᱚᱱᱠᱟ ᱠᱟᱹᱢᱤ ᱛᱮᱫᱚ ᱜᱩᱨᱩ ᱜᱚᱢᱠᱮᱭᱟᱜ ᱠᱟᱛᱷᱟ ᱚᱱᱟ ᱡᱟᱦᱟᱸ ᱦᱤᱡᱩᱜ ᱠᱟᱱ ᱞᱮᱠᱟ, ᱚᱠᱚᱭ ᱦᱚᱲᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨᱟᱭ, ᱚᱱᱟ ᱜᱮᱵᱚ ᱟᱸᱥ ᱟᱭ᱾ ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱠᱟᱱ ᱯᱷᱟᱸᱰᱟ ᱜᱮ ᱧᱩᱨᱩᱜ᱾ ᱦᱩᱲᱩ ᱪᱟᱣᱞᱮ ᱨᱮᱦᱚᱸ ᱨᱟᱹᱥᱠᱟᱹ ᱵᱟᱭ ᱧᱟᱢᱚᱜ, ᱨᱩᱣᱟᱹ ᱨᱟᱵᱟᱝ ᱦᱚᱸ ᱡᱟᱣᱜᱮ ᱡᱟᱜ ᱧᱟᱢ ᱵᱚ᱾ ᱜᱩᱨᱩ ᱜᱚᱢᱠᱮ ᱢᱟᱭ ᱞᱟᱹᱭᱟᱢ ᱠᱟᱱᱟ, ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱟᱨ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱮᱱᱠᱷᱟᱱ ᱱᱚᱣᱟ ᱠᱟᱛᱷᱟ ᱟᱢ ᱛᱤᱥᱮᱢ ᱵᱩᱡᱷᱟᱹᱣᱟ? ᱱᱚᱣᱟ ᱠᱟᱛᱷᱟ ᱟᱢ ᱛᱤᱥᱮᱢ ᱩᱭᱦᱟᱹᱨᱟ? ᱛᱮᱦᱮᱧ ᱱᱚᱣᱟ ᱦᱚᱲ ᱠᱟᱹᱢᱤ ᱠᱟᱱᱟ, ᱱᱚᱝᱠᱟ ᱠᱟᱹᱢᱤ ᱦᱩᱭᱩᱜ ᱠᱟᱱᱟ, ᱫᱤᱥᱚᱢ ᱨᱮ ᱠᱟᱹᱢᱤ ᱞᱟᱲᱟᱣᱚᱜ ᱠᱟᱱᱟ, ᱚᱱᱟ ᱠᱷᱟᱹᱛᱤᱨ ᱛᱮ ᱛᱮᱦᱮᱧ ᱵᱚ ᱮᱵᱷᱮᱱᱚᱜ ᱠᱟᱱᱟ᱾ ᱟᱵᱚ ᱦᱚᱸ ᱜᱚᱨᱚᱵᱽ ᱵᱚ ᱵᱩᱡᱷᱟᱹᱣᱮᱜᱼᱟ᱾ ᱛᱮᱦᱮᱧ ᱚᱞᱪᱤᱠᱤ ᱨᱮᱭᱟᱜ ᱡᱟᱦᱟᱸᱭ ᱜᱮ ᱠᱟᱹᱢᱤ ᱠᱟᱱᱟᱭ, ᱡᱟᱦᱟᱸᱭ ᱜᱮ ᱠᱟᱹᱢᱤ ᱠᱟᱱᱟᱭ, ᱢᱮᱱᱠᱷᱟᱱ ᱩᱱᱤ ᱠᱟᱹᱢᱤ ᱠᱟᱱ ᱠᱷᱟᱹᱛᱤᱨ ᱛᱮ ᱟᱵᱚ ᱜᱚᱨᱚᱵᱽ ᱵᱚ ᱵᱩᱡᱷᱟᱹᱣᱮᱜᱼᱟ, ᱚᱞᱪᱤᱠᱤ ᱨᱮᱭᱟᱜ ᱯᱟᱥᱱᱟᱣ ᱦᱩᱭᱩᱜ ᱠᱟᱱᱟ, ᱚᱞᱪᱤᱠᱤ ᱨᱮᱭᱟᱜ ᱠᱟᱹᱢᱤ ᱦᱩᱭᱩᱜ ᱠᱟᱱᱟ᱾ ᱦᱮᱸ, ᱩᱱᱟᱹᱜ ᱤᱧ ᱢᱮᱱᱟ ᱡᱮ ᱚᱞᱪᱤᱠᱤ ᱨᱮᱭᱟᱜ ᱢᱤᱫᱴᱟᱝ ᱯᱞᱮᱴᱯᱷᱚᱨᱢ ᱦᱩᱭᱩᱜ ᱫᱚᱨᱠᱟᱨ, ᱟᱨ ᱚᱱᱟ ᱯᱞᱮᱴᱯᱷᱚᱨᱢ ᱞᱟᱹᱜᱤᱫ ᱤᱧ ᱦᱚᱸ ᱥᱚᱭᱚᱢ ᱤᱧ ᱨᱤᱠᱟᱹ ᱟᱠᱟᱫᱼᱟ᱾ ᱚᱱᱟ ᱢᱤᱫᱴᱟᱝ ᱯᱞᱮᱴᱯᱷᱚᱨᱢ ᱵᱮᱱᱟᱜ ᱫᱚᱨᱠᱟᱨ, ᱟᱨ ᱚᱱᱟ ᱯᱞᱮᱴᱯᱷᱚᱨᱢ ᱞᱮᱠᱟᱛᱮ ᱟᱵᱚ ᱢᱟᱲᱟᱝ ᱥᱮᱫ ᱞᱟᱦᱟᱜ ᱫᱚᱨᱠᱟᱨ᱾ ᱛᱚ ᱱᱚᱝᱠᱟᱱᱟᱜ ᱠᱟᱛᱷᱟ ᱠᱚ ᱠᱟᱱᱟ᱾ ᱟᱨ ᱥᱟᱱᱟᱢᱟᱜ ᱱᱤᱱᱟᱹᱜ ᱜᱟᱱ ᱠᱟᱛᱷᱟ ᱨᱮᱜᱮ ᱵᱩᱡᱷᱟᱹᱣ ᱦᱚᱲ ᱞᱟᱜᱟᱱ ᱫᱚ ᱡᱚᱛᱚᱣᱟᱜ ᱠᱚ ᱵᱩᱡᱷᱟᱹᱣ ᱫᱟᱲᱮᱭᱟᱜᱼᱟ᱾ ᱟᱨ ᱤᱠᱟᱹᱧ ᱠᱷᱚᱡᱟ ᱤᱧ ᱡᱮ ᱟᱹᱰᱤ ᱵᱟᱹᱲᱛᱤᱧ ᱨᱚᱲ ᱜᱚᱫᱟ, ᱟᱨ ᱤᱠᱟᱹᱧ ᱠᱷᱚᱡᱟ ᱡᱮ ᱯᱷᱮᱥᱵᱩᱠ ᱞᱟᱭᱤᱵᱷ ᱨᱮ ᱠᱚᱱᱴᱤᱱᱤᱭᱩ ᱵᱟᱹᱧ ᱦᱮᱡ ᱫᱟᱲᱮᱭᱟᱜ ᱠᱟᱱᱟ᱾ ᱥᱚᱢᱚᱭ ᱨᱮᱭᱟᱜ ᱚᱵᱷᱟᱵᱽ, ᱴᱟᱭᱤᱢ ᱨᱮᱭᱟᱜ ᱚᱵᱷᱟᱵᱽ, ᱟᱨ ᱴᱟᱭᱤᱢ ᱢᱮᱱᱮᱡᱽᱢᱮᱱᱴ ᱨᱮ ᱱᱟᱥᱮ ᱤᱧᱤᱧ ᱯᱨᱚᱵᱞᱮᱢᱚᱜ ᱠᱟᱱᱟ, ᱚᱱᱟ ᱠᱷᱟᱹᱛᱤᱨ ᱛᱮ᱾ ᱛᱚ ᱡᱟᱠ, ᱟᱯᱮ ᱥᱟᱱᱟᱢ ᱠᱚ, ᱟᱵᱚ ᱥᱟᱱᱟᱢ ᱠᱚ ᱫᱚᱦᱲᱟ ᱛᱮ ᱟᱹᱰᱤ ᱟᱹᱰᱤ ᱥᱟᱨᱦᱟᱣ ᱯᱮᱭᱟᱹᱧ ᱛᱟᱵᱚ, ᱡᱮ ᱟᱯᱮ ᱱᱚᱣᱟ ᱯᱷᱮᱥᱵᱩᱠ ᱞᱟᱭᱤᱵᱷ ᱨᱮ ᱟᱯᱮ ᱯᱮ ᱮᱴᱮᱱᱰ ᱠᱮᱜᱼᱟ᱾ ᱟᱯᱮᱭᱟᱜ ᱡᱟᱦᱟᱸ ᱜᱮ ᱢᱚᱱᱮ ᱨᱮᱭᱟᱜ ᱱᱤᱛᱚᱝ ᱡᱩᱫᱤ ᱩᱭᱦᱟᱹᱨ ᱠᱚ ᱦᱤᱡᱩᱜ ᱠᱟᱱᱟ, ᱫᱤᱥ ᱦᱩᱫᱤᱥ ᱠᱚ ᱦᱤᱡᱩᱜ ᱠᱟᱱᱟ, ᱟᱨ ᱵᱟᱝ ᱤᱧ ᱥᱟᱶ ᱡᱟᱦᱟᱸ ᱜᱮ ᱜᱟᱞᱢᱟᱨᱟᱣ ᱡᱩᱫᱤ ᱥᱟᱱᱟᱭᱮᱫ ᱵᱚᱱᱟ ᱟᱨᱦᱚᱸ ᱚᱱᱠᱟ, ᱮᱱᱠᱷᱟᱱ ᱫᱚ ᱟᱵᱚ ᱠᱚ ᱠᱚᱢᱮᱱᱴ ᱨᱮ ᱯᱮ ᱠᱚᱢᱮᱱᱴ ᱫᱟᱲᱮᱭᱟᱜᱼᱟ ᱛᱟᱵᱚ, ᱡᱮ ᱱᱚᱣᱟ ᱫᱚ ᱪᱮᱫ ᱠᱟᱱᱟ, ᱥᱮ ᱱᱚᱝᱠᱟ ᱫᱚ ᱪᱮᱫ ᱦᱩᱭ ᱫᱟᱲᱮᱭᱟᱜᱼᱟ, ᱥᱮ ᱟᱢ ᱱᱚᱣᱟᱢ ᱠᱟᱹᱢᱤ ᱠᱟᱱᱟ, ᱱᱚᱣᱟ ᱫᱚ ᱪᱮᱫ ᱠᱟᱱᱟ, ᱡᱟᱦᱟᱱᱟᱜ ᱜᱮ ᱚᱱᱠᱟᱱᱟᱜ ᱡᱩᱫᱤ ᱦᱩᱭᱩᱜᱼᱟ, ᱢᱟᱱᱮ ᱥᱟᱶᱛᱟ ᱨᱮᱭᱟᱜ ᱦᱤᱛ ᱞᱟᱹᱜᱤᱫ, ᱥᱟᱶᱛᱟ ᱨᱮᱭᱟᱜ ᱦᱤᱛ ᱞᱟᱹᱜᱤᱫ ᱡᱟᱦᱟᱸ ᱜᱮ ᱡᱩᱫᱤ ᱚᱱᱠᱟ ᱢᱮᱱᱟᱜᱼᱟ, ᱮᱱᱠᱷᱟᱱ ᱫᱚ ᱟᱵᱚ ᱠᱚ ᱛᱟᱞᱟᱨᱮ ᱯᱷᱨᱮᱝᱠᱞᱤ ᱵᱚ ᱜᱟᱞᱢᱟᱨᱟᱣ ᱫᱟᱲᱮᱭᱟᱜᱼᱟ᱾ ᱯᱷᱳᱱ ᱢᱟᱫᱽᱫᱷᱚᱢ ᱛᱮᱦᱚᱸ ᱵᱚ ᱜᱟᱞᱢᱟᱨᱟᱣ ᱫᱟᱲᱮᱭᱟᱜᱼᱟ, ᱦᱳᱣᱟᱴᱥᱮᱯ ᱢᱟᱫᱽᱫᱷᱚᱢ ᱛᱮᱦᱚᱸ ᱵᱚ ᱜᱟᱞᱢᱟᱨᱟᱣ ᱫᱟᱲᱮᱭᱟᱜᱼᱟ, ᱞᱮᱴᱟᱨ ᱢᱟᱫᱽᱫᱷᱚᱢ ᱛᱮᱵᱚ ᱜᱟᱞᱢᱟᱨᱟᱣ ᱫᱟᱲᱮᱭᱟᱜᱼᱟ, ᱞᱟᱭᱤᱵᱷ ᱢᱟᱫᱽᱫᱷᱚᱢ ᱛᱮᱵᱚ ᱜᱟᱞᱢᱟᱨᱟᱣ ᱫᱟᱲᱮᱭᱟᱜᱼᱟ᱾ ᱛᱚ ᱥᱟᱱᱟᱢ ᱠᱚ ᱤᱧᱤᱧ ᱥᱟᱨᱦᱟᱣ ᱵᱚᱱᱟ, ᱟᱨ ᱤᱧᱤᱧ ᱨᱤᱠᱟᱹᱭᱟ ᱵᱟᱹᱭ ᱵᱟᱹᱭᱛᱮ ᱦᱤᱡᱩᱜ ᱨᱮᱭᱟᱜ, ᱱᱚᱝᱠᱟ ᱜᱮ ᱟᱨᱦᱚᱸᱧ ᱨᱤᱠᱟᱹᱭᱟ᱾ ᱜᱟᱞᱢᱟᱨᱟᱣ ᱟᱹᱰᱤᱜᱟᱱ ᱢᱮᱱᱟᱜᱼᱟ, ᱥᱟᱶᱛᱟ ᱞᱟᱹᱜᱤᱫ ᱟᱹᱰᱤᱜᱟᱱ ᱢᱮᱱᱟᱜᱼᱟ, ᱡᱟᱦᱟᱸ ᱱᱤᱛᱚᱝ ᱫᱤᱥᱚᱢ ᱛᱟᱞᱟᱨᱮ ᱧᱮᱞ ᱧᱟᱢᱚᱜ ᱠᱟᱱᱟ, ᱚᱱᱟᱨᱮ ᱟᱹᱰᱤᱜᱟᱱ ᱜᱟᱞᱢᱟᱨᱟᱣ ᱢᱮᱱᱟᱜᱼᱟ, ᱟᱹᱰᱤᱜᱟᱱ ᱢᱟᱱᱮ ᱟᱹᱰᱤᱜᱟᱱ᱾ ᱪᱮᱫᱟᱜ ᱛᱮ ᱟᱵᱚ ᱫᱚ, ᱤᱧ ᱫᱚ ᱤᱧᱟᱹᱜ ᱯᱟᱨᱥᱚᱱᱟᱞ ᱠᱟᱛᱷᱟ ᱜᱮ ᱡᱩᱫᱤᱧ ᱞᱟᱹᱭᱟ, ᱮᱱᱠᱷᱟᱱ 2011 ᱠᱷᱚᱱ ᱥᱟᱶᱛᱟ ᱨᱮᱭᱟᱜ ᱢᱤᱫᱴᱟᱝ ᱦᱤᱛ ᱩᱭᱦᱟᱹᱨ ᱠᱟᱛᱮᱫ ᱠᱟᱹᱢᱤ ᱨᱮ ᱪᱷᱩᱴᱟᱹᱣ ᱦᱩᱭ ᱟᱠᱟᱱᱟ᱾ ᱟᱹᱰᱤᱜᱟᱱ ᱡᱤᱱᱤᱥ ᱠᱷᱟᱸᱰᱟᱣ ᱦᱩᱭᱱᱟ, ᱟᱵᱚ ᱪᱮᱛᱟᱱ ᱨᱮ ᱟᱹᱰᱤᱜᱟᱱ ᱜᱷᱚᱴᱱᱟ ᱦᱩᱭ ᱯᱟᱨᱚᱢᱮᱱᱟ᱾ ᱚᱱᱟ ᱠᱟᱛᱮᱫ ᱦᱚᱸ ᱟᱨᱦᱚᱸ ᱱᱤᱛᱚᱝ ᱥᱟᱶᱛᱟ ᱞᱟᱹᱜᱤᱫ ᱵᱚ ᱪᱷᱩᱴᱟᱹᱣ ᱟᱠᱟᱱᱟ᱾ ᱴᱟᱠᱟ ᱯᱩᱭᱥᱟᱹ ᱦᱚᱸ ᱟᱹᱰᱤᱜᱟᱱ ᱵᱚ ᱠᱷᱚᱨᱚᱪ ᱪᱟᱵᱟ ᱟᱠᱟᱜᱼᱟ᱾ ᱢᱟᱱᱮ ᱥᱤᱢ, ᱰᱟᱝᱨᱤ, ᱠᱟᱰᱟ, ᱦᱩᱲᱩ, ᱪᱟᱣᱞᱮ ᱮᱢᱟᱱ ᱠᱤᱨᱤᱧ ᱟᱹᱠᱷᱨᱤᱧ ᱠᱟᱛᱮᱫ ᱛᱮᱦᱮᱧ ᱢᱟᱱᱮ ᱥᱟᱶᱛᱟ ᱞᱟᱹᱜᱤᱫ ᱟᱨᱦᱚᱸ ᱵᱚ ᱠᱟᱹᱢᱤ ᱠᱟᱱ ᱜᱮᱭᱟ᱾ ᱛᱚ ᱟᱹᱰᱤ ᱵᱟᱹᱲᱛᱤ ᱵᱟᱹᱧ ᱢᱮᱱᱟ, ᱤᱠᱟᱹᱧ ᱠᱷᱚᱡᱟ ᱟᱯᱮ ᱴᱷᱮᱱ, ᱟᱹᱰᱤ ᱟᱨ ᱥᱚᱢᱚᱭ ᱵᱟᱹᱧ ᱮᱢ ᱫᱟᱲᱮᱭᱟᱜᱼᱟ, ᱴᱟᱭᱤᱢ ᱦᱩᱭᱩᱜ ᱠᱟᱱᱟ ᱱᱤᱛᱚᱝ᱾ ᱛᱚ ᱢᱟ, ᱥᱟᱱᱟᱢ ᱠᱚ ᱫᱚᱦᱲᱟ ᱛᱮ ᱤᱧᱟᱹᱜ ᱞᱟᱥᱟᱬᱦᱮᱫ ᱡᱚᱦᱟᱨ᱾ ᱟᱨ ᱱᱚᱣᱟ ᱨᱚᱲ ᱠᱚᱨᱮ ᱡᱟᱦᱟᱱᱟᱜ ᱵᱷᱩᱞᱤᱧ ᱨᱚᱲ ᱠᱮᱜᱼᱟ, ᱵᱟᱹᱲᱤᱡ ᱤᱧ ᱨᱚᱲ ᱠᱮᱜᱼᱟ, ᱮᱱᱠᱷᱟᱱ ᱤᱠᱟᱹ ᱠᱟᱹᱧ ᱛᱟᱵᱚᱱ ᱯᱮ᱾ ᱟᱨ ᱚᱱᱟ ᱚᱠᱟ ᱞᱮᱠᱟᱨᱮ ᱵᱩᱜᱤᱜᱼᱟ, ᱚᱱᱟ ᱵᱩᱜᱤ ᱚᱪᱚ ᱨᱮᱭᱟᱜ ᱥᱟᱱᱟᱢ ᱠᱚ ᱨᱤᱠᱟᱹᱭ ᱢᱟ᱾ ᱢᱟ ᱫᱚᱦᱲᱟ ᱛᱮ ᱥᱟᱱᱟᱢ ᱠᱚ ᱥᱟᱹᱜᱩᱱ ᱡᱚᱦᱟᱨ᱾